ᱡᱚᱦᱟᱨ, ᱤᱧ ᱞᱚᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱨ ᱛᱤᱦᱤᱧ ᱦᱚᱸᱵᱚᱱ ᱜᱚᱞᱯᱚᱭᱟ ᱱᱚᱣᱟ ᱫᱚᱨᱵᱟᱨ ᱟᱠᱷᱲᱟ ᱨᱮ 124A, ᱢᱮᱱᱫᱚ ᱨᱟᱡᱽᱫᱨᱳᱦᱚ ᱟᱭᱤᱱ ᱵᱟᱠᱷᱨᱟᱛᱮ᱾ ᱟᱨ ᱱᱚᱣᱟ ᱟᱭᱤᱱ ᱱᱤᱛᱚᱜ ᱱᱚᱝᱠᱟ ᱢᱤᱫᱴᱟᱝ ᱟᱵᱚ ᱫᱤᱥᱚᱢ ᱨᱮᱱᱟᱜ ᱡᱚᱛᱚ ᱠᱷᱚᱱ ᱥᱚᱨᱮᱥ ᱜᱟᱞᱚᱪ ᱨᱮᱱᱟᱜ ᱢᱤᱫ ᱥᱟᱛᱟᱢ ᱞᱮᱠᱟᱛᱮ ᱛᱤᱸᱜᱩ ᱟᱠᱟᱱᱟ᱾ ᱛᱤᱦᱤᱧ ᱥᱟᱱᱟᱢ ᱡᱟᱭᱜᱟ ᱨᱮᱜᱮ ᱱᱚᱣᱟ ᱨᱟᱡᱽᱫᱨᱳᱦᱚ ᱟᱭᱤᱱ ᱵᱟᱠᱷᱨᱟᱛᱮ ᱨᱚᱯᱚᱲ ᱦᱩᱭᱩᱜ ᱠᱟᱱᱟ, ᱨᱟᱯᱟᱪᱟᱜ ᱦᱩᱭᱩᱜ ᱠᱟᱱᱟ᱾ ᱮᱱᱛᱮ ᱠᱷᱟᱱ ᱪᱮᱫ ᱠᱟᱱᱟ ᱱᱚᱣᱟ ᱨᱟᱡᱽᱫᱨᱳᱦᱚ ᱟᱭᱤᱱ? ᱱᱚᱣᱟ ᱵᱟᱠᱷᱨᱟᱛᱮ ᱟᱵᱚ ᱵᱚᱱ ᱵᱟᱲᱟᱭᱟ ᱦᱩᱰᱤᱧ ᱢᱟᱪᱷᱟ ᱢᱤᱫᱴᱟᱝ ᱨᱮᱛᱮᱫ ᱛᱟᱞᱟᱛᱮ᱾ ᱤᱝᱨᱮᱡᱽ ᱟᱢᱚᱞ ᱨᱮᱱᱟᱜ ᱨᱟᱥᱴᱨᱚᱫᱨᱳᱦᱚ ᱟᱭᱤᱱ ᱢᱮᱱ ᱠᱟᱛᱮ ᱥᱩᱯᱨᱤᱢ ᱠᱳᱨᱴ ᱠᱩᱠᱞᱤᱭ ᱫᱚᱦᱚ ᱠᱮᱫᱟ ᱠᱮᱱᱫᱨᱚ ᱥᱚᱨᱠᱟᱨ ᱴᱷᱮᱱ᱾ ᱥᱩᱯᱨᱤᱢ ᱠᱳᱨᱴ ᱟᱜ ᱱᱚᱝᱠᱟᱱ ᱠᱩᱠᱞᱤ ᱨᱟᱠᱟᱵ ᱛᱟᱭᱚᱢ ᱱᱚᱣᱟ ᱵᱟᱵᱚᱛ ᱪᱟᱨᱪᱟ ᱟᱨᱦᱚᱸ ᱡᱟᱹᱥᱛᱤᱜᱼᱟ ᱢᱮᱱᱛᱮ ᱯᱟᱭᱛᱟᱨᱚᱜ ᱠᱟᱱᱟ᱾ ᱱᱚᱣᱟ 124A ᱫᱷᱟᱨᱟ ᱫᱚ 1870 ᱥᱟᱹᱦᱤᱛ IPC ᱨᱮ ᱥᱮᱞᱮᱫ ᱞᱮᱱᱟ᱾ ᱚᱱᱟ ᱛᱟᱭᱚᱢ ᱱᱟᱦᱟᱜ ᱦᱚᱸ ᱱᱚᱣᱟ ᱨᱮᱱᱟᱜ ᱵᱮᱵᱷᱟᱨ ᱧᱮᱞ ᱧᱟᱢᱚᱜ ᱠᱟᱱᱟ᱾ ᱱᱚᱣᱟ ᱟᱭᱤᱱ ᱛᱮ ᱩᱱᱠᱩ ᱜᱮᱠᱚ ᱦᱟᱹᱱ ᱦᱚᱪᱚᱜ ᱠᱟᱱᱟ, ᱡᱟᱦᱟᱸᱭ ᱠᱚᱫᱚ ᱥᱚᱨᱠᱟᱨᱟᱜ ᱵᱤᱨᱩᱫᱷ ᱠᱟᱛᱷᱟ ᱠᱚ ᱨᱚᱲ ᱟᱠᱟᱫᱟ᱾ लेकिन अगर आप ये कानून छात्रों के खिलाफ इस्तेमाल करोगे, ये कानून अपोजिशन लीडर्स के खिलाफ इस्तेमाल करोगे, ये कानून जर्नलिस्ट के खिलाफ इस्तेमाल करोगे, एकेडमिक्स के खिलाफ इस्तेमाल करोगे, और ख़ास तौर में प्रदेशों में जिस तरह से इस कानून का दुरुपयोग हो रहा है, और मैं समझता हूँ कि ऐसा लगता है कि वही भारत जो आज स्वतंत्र है, वो इस कानून के आधार पे लोगों की बोलती बंद कर रहा है। ᱤᱝᱨᱮᱡᱽ ᱟᱢᱚᱞ ᱨᱮ ᱢᱤᱫ ᱚᱠᱛᱚ ᱦᱩᱞᱜᱟᱹᱨᱤᱭᱟᱹ ᱢᱚᱦᱟᱛᱢᱟ ᱜᱟᱱᱫᱷᱤ ᱟᱨ ᱵᱟᱞ ᱜᱚᱝᱜᱟᱫᱷᱚᱨ ᱛᱤᱞᱚᱠ ᱵᱤᱨᱩᱫᱷ ᱨᱮᱦᱚᱸ ᱞᱟᱹᱜᱩ ᱞᱮᱱᱟ᱾ 1922 ᱥᱟᱹᱦᱤᱛ ᱨᱮ ᱢᱚᱦᱟᱛᱢᱟ ᱜᱟᱱᱫᱷᱤᱭᱟᱜ ᱚᱞ ᱠᱷᱟᱹᱛᱤᱨ ᱛᱮ ᱨᱟᱡᱽᱫᱨᱳᱦᱚ ᱢᱩᱠᱚᱫᱢᱟ ᱫᱟᱭᱮᱨ ᱞᱮᱱᱟ᱾ 1897 ᱟᱨ 1909 ᱥᱟᱹᱦᱤᱛ ᱨᱮ ᱵᱟᱞ ᱜᱚᱝᱜᱟᱫᱷᱚᱨ ᱛᱤᱞᱚᱠ ᱵᱤᱨᱩᱫᱽ ᱨᱮ ᱵᱟᱵᱟᱨ ᱫᱷᱟᱣ ᱨᱟᱡᱽᱫᱨᱳᱦᱚ ᱢᱟᱢᱞᱟ ᱫᱟᱭᱮᱨ ᱞᱮᱱᱟ᱾ ᱱᱚᱝᱠᱟ ᱜᱮ ᱟᱭᱢᱟ ᱦᱩᱞᱜᱟᱹᱨᱤᱭᱟᱹ ᱠᱚ ᱵᱤᱨᱩᱫᱽ ᱱᱚᱣᱟ ᱢᱟᱢᱞᱟ ᱫᱟᱭᱮᱨ ᱞᱮᱱᱟ᱾ ᱟᱨ ᱱᱟᱦᱟᱜ ᱚᱠᱛᱚ ᱨᱮ ᱧᱮᱞ ᱞᱮᱠᱷᱟᱱ 2014 ᱠᱷᱚᱱ 2019 ᱵᱷᱤᱛᱤᱨ ᱛᱮ ᱠᱮᱱᱫᱨᱚ ᱥᱚᱨᱠᱟᱨ ᱨᱮᱱ ᱮᱡᱮᱱᱥᱤ NCRB 124A ᱫᱷᱟᱨᱟ ᱞᱮᱠᱟᱛᱮ 326 ᱜᱚᱴᱟᱝ ᱠᱮᱥ ᱦᱩᱭ ᱟᱠᱟᱱᱟ ᱟᱨ 559 ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱡᱟᱹᱥᱛᱤ ᱠᱮᱥ ᱦᱩᱭ ᱟᱠᱟᱱᱟ ᱡᱟᱨᱱᱟᱞᱤᱥᱴ ᱟᱨ ᱥᱳᱥᱟᱞ ᱮᱠᱴᱤᱵᱷᱤᱥᱴ ᱠᱚ ᱵᱤᱨᱩᱫᱽ ᱨᱮ᱾ ᱱᱚᱣᱟ ᱨᱮᱱᱟᱜ ᱡᱩᱞᱩᱜ ᱫᱟᱹᱭᱠᱟᱹ ᱫᱚ ᱦᱩᱭᱩᱜ ᱠᱟᱱᱟᱭ ᱯᱷᱟᱫᱟᱨ ᱥᱴᱮᱱ ᱥᱣᱟᱢᱤ᱾ ᱱᱚᱣᱟ ᱨᱟᱥᱴᱨᱚᱫᱨᱳᱦᱚ ᱟᱭᱤᱱ ᱨᱟᱪᱟᱜ ᱦᱟᱛᱟᱣ ᱮᱫᱟᱭ ᱟᱵᱚᱣᱟᱜ ᱯᱷᱟᱱᱰᱟᱢᱮᱱᱴᱟᱞ ᱨᱟᱭᱤᱴᱥ ᱨᱮᱱᱟᱜ ᱟᱹᱭᱫᱟᱹᱨ, ᱢᱮᱱᱫᱚ ᱨᱚᱲ ᱨᱮᱱᱟᱜ ᱦᱚᱠ ᱟᱨ ᱥᱟᱥᱚᱱ ᱵᱤᱨᱩᱫᱷ ᱦᱚᱠ᱾ ᱱᱚᱣᱟ ᱨᱟᱥᱴᱨᱚᱫᱨᱳᱦᱚ ᱢᱟᱢᱞᱟ ᱨᱮᱱ ᱠᱟᱹᱭᱫᱤ ᱫᱚ 3 ᱥᱟᱞ ᱠᱷᱚᱱ ᱮᱛᱚᱦᱚᱵ ᱠᱟᱛᱮ ᱡᱟᱵᱚᱡᱡᱤᱵᱚᱱ ᱠᱟᱨᱟᱫᱚᱱᱰᱚ ᱦᱚᱸ ᱦᱩᱭ ᱫᱟᱲᱮᱭᱟᱜᱼᱟ᱾ ᱢᱮᱱᱠᱷᱟᱱ ᱟᱨᱦᱚᱸ ᱠᱩᱠᱞᱤ ᱨᱟᱠᱟᱵ ᱫᱟᱲᱮᱭᱟᱜᱼᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱩᱱᱟᱹᱜ ᱥᱮᱨᱢᱟ ᱯᱟᱨᱚᱢ ᱟᱠᱟᱱᱟ, ᱠᱮᱱᱫᱨᱚ ᱨᱮ ᱩᱱᱟᱹᱜ ᱥᱮᱨᱢᱟ ᱠᱚᱝᱜᱨᱮᱥ ᱠᱚ ᱨᱟᱡᱽ ᱟᱠᱟᱫᱟ, ᱮᱱᱠᱷᱟᱱ ᱩᱱᱟᱹᱜ ᱫᱤᱱ ᱪᱮᱫᱟᱜ ᱵᱟᱝ ᱠᱚ ᱩᱭᱦᱟᱹᱨ ᱟᱠᱟᱫᱟ ᱡᱮ ᱱᱚᱣᱟ ᱟᱭᱤᱱ ᱨᱮᱱᱟᱜ ᱟᱫᱚ ᱞᱟᱹᱠᱛᱤ ᱵᱟᱹᱱᱩᱜᱼᱟ? ᱮᱱᱛᱮ ᱠᱷᱟᱱ ᱱᱚᱣᱟ ᱟᱭᱤᱱ ᱛᱮᱦᱮᱧ ᱦᱚᱸ ᱫᱚᱦᱚᱭ ᱨᱮᱱ ᱢᱟᱨᱟᱝ ᱠᱟᱹᱭᱫᱤ ᱫᱚ ᱚᱠᱚᱭ? ᱟᱵᱚ ᱵᱚᱱ ᱧᱮᱞ ᱠᱮᱫᱟ ᱦᱩᱰᱤᱧ ᱢᱟᱪᱷᱟ ᱢᱤᱫᱴᱟᱝ ᱨᱮᱛᱮᱫ, ᱟᱨ ᱱᱚᱣᱟ ᱨᱮᱛᱮᱫ ᱛᱟᱞᱟᱛᱮ ᱟᱵᱚ ᱵᱚᱱ ᱵᱟᱰᱟᱭ ᱫᱟᱲᱮᱭᱟᱫᱟ ᱱᱚᱣᱟ ᱨᱟᱡᱽᱫᱨᱳᱦᱚ ᱟᱭᱤᱱ ᱨᱮᱱᱟᱜ ᱡᱟᱦᱟᱸ ᱱᱟᱜᱟᱢ᱾ ᱟᱨ ᱱᱚᱣᱟ ᱱᱟᱜᱟᱢ ᱛᱟᱞᱟᱛᱮ ᱟᱭᱢᱟ ᱜᱟᱱ ᱟᱵᱚᱨᱮᱱ ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮᱱ ᱦᱩᱞᱜᱟᱹᱨᱤᱭᱟᱹ ᱠᱚ ᱱᱚᱣᱟ ᱛᱮᱠᱚ ᱟᱸᱫᱟᱜ ᱦᱚᱪᱚ ᱞᱮᱱᱟ, ᱱᱚᱣᱟ ᱨᱮᱠᱚ ᱡᱷᱟᱹᱞᱤ ᱞᱮᱱᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮᱦᱚᱸ ᱡᱟᱦᱟᱸ ᱵᱨᱤᱴᱤᱥᱟᱜ ᱱᱚᱣᱟ ᱟᱹᱭᱤᱱ ᱛᱮᱭᱟᱨ ᱠᱟᱱ ᱛᱟᱭᱟ, ᱛᱤᱦᱤᱧ ᱟᱵᱚ ᱵᱷᱟᱨᱚᱛ ᱫᱤᱥᱚᱢ ᱯᱷᱩᱨᱜᱟᱹᱞ ᱠᱟᱛᱮ ᱩᱱᱟᱹᱜ ᱥᱮᱨᱢᱟ ᱯᱚᱞᱚᱢ ᱮᱱᱟ, ᱮᱱ ᱨᱮᱦᱚᱸ ᱱᱚᱣᱟ ᱟᱹᱭᱤᱱ ᱢᱮᱱᱟᱜ ᱟᱠᱟᱫᱟ᱾ ᱟᱨ ᱛᱤᱦᱤᱧ ᱱᱚᱝᱠᱟᱱ ᱚᱠᱛᱚ ᱨᱮ ᱥᱩᱯᱨᱤᱢ ᱠᱳᱨᱴ ᱱᱚᱣᱟ ᱪᱮᱛᱟᱱ ᱨᱮ ᱠᱩᱠᱞᱤᱭ ᱨᱟᱠᱟᱵ ᱟᱠᱟᱫᱟ, ᱠᱮᱱᱫᱨᱚ ᱥᱚᱨᱠᱟᱨ ᱴᱷᱮᱱ ᱠᱩᱠᱞᱤᱭ ᱫᱚᱦᱚ ᱟᱠᱟᱫᱟ, ᱛᱤᱦᱤᱧ ᱦᱚᱸ ᱠᱤ ᱱᱚᱣᱟ ᱨᱮᱱᱟᱜ ᱞᱟᱹᱠᱛᱤ ᱢᱮᱱᱟᱜ ᱜᱮᱭᱟ? ᱱᱚᱣᱟ ᱠᱚ ᱵᱟᱠᱷᱨᱟ ᱟᱨᱚ ᱡᱟᱹᱥᱛᱤ ᱥᱟᱺᱦᱤᱡ ᱜᱟᱞᱢᱟᱨᱟᱣ ᱞᱟᱹᱜᱤᱫ ᱛᱮ ᱟᱨ ᱵᱟᱰᱟᱭ ᱞᱟᱹᱜᱤᱫ ᱛᱮ ᱱᱤᱛ ᱟᱵᱚ ᱠᱚ ᱥᱟᱞᱟᱜ ᱱᱚᱰᱮ ᱥᱴᱩᱰᱤᱭᱳ ᱨᱮ ᱥᱮᱴᱮᱨ ᱟᱠᱟᱱᱟᱭ ᱥᱤᱱᱤᱭᱟᱨ ᱡᱟᱨᱱᱟᱞᱤᱥᱴ ᱢᱟᱱᱚᱛᱟᱱ ᱥᱩᱨᱮᱱᱫᱨᱚᱱᱟᱛᱷ ᱥᱚᱨᱮᱱ ᱜᱚᱢᱠᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱚ ᱟᱵᱚ ᱵᱚᱱ ᱜᱟᱞᱢᱟᱨᱟᱣᱟ, ᱟᱨ ᱤᱧ ᱯᱳᱭᱞᱳ ᱠᱩᱠᱞᱤ ᱟᱛᱮ ᱜᱤᱧ ᱪᱟᱞᱟᱜᱼᱟ ᱥᱩᱨᱮᱱᱫᱨᱚ ᱫᱟ ᱴᱷᱮᱱ, ᱡᱮ ᱛᱤᱦᱤᱧ ᱞᱮᱠᱟᱱ ᱫᱤᱱ ᱨᱮ ᱡᱟᱦᱟᱸ 124A, ᱦᱚᱸᱜᱼᱚᱭ ᱱᱚᱣᱟ ᱨᱟᱡᱽᱫᱨᱳᱦᱚ ᱟᱭᱤᱱ ᱡᱟᱦᱟᱸ ᱠᱟᱱ ᱛᱟᱵᱚᱱᱟ, ᱟᱨ ᱱᱚᱣᱟ ᱱᱤᱛ ᱚᱪᱚᱜ ᱨᱮᱱᱟᱜ ᱠᱩᱨᱩᱢᱩᱴᱩ ᱨᱮ ᱥᱮ ᱥᱩᱯᱨᱤᱢ ᱠᱳᱨᱴ ᱱᱚᱣᱟ ᱪᱮᱛᱟᱱ ᱨᱮ ᱠᱩᱠᱞᱤᱭ ᱨᱟᱠᱟᱵ ᱟᱠᱟᱫᱟ᱾ ᱮᱱᱛᱮ ᱠᱷᱟᱱ ᱨᱟᱡᱽᱫᱨᱳᱦᱚ ᱟᱭᱤᱱ ᱱᱤᱛ ᱡᱮ ᱚᱪᱚᱜ ᱦᱩᱭᱩᱜᱼᱟ, ᱦᱚᱸᱜᱼᱚᱭ ᱱᱚᱣᱟ ᱩᱱᱩᱭᱦᱟᱹᱨ ᱥᱮ ᱦᱚᱸᱜᱼᱚᱭ ᱱᱚᱣᱟ ᱪᱤᱱᱛᱟᱹ ᱵᱷᱟᱵᱽᱱᱟ ᱚᱠᱟ ᱠᱷᱚᱱ ᱛᱮᱭᱟᱨ ᱮᱱᱟ? ᱢᱟᱲᱟᱝ ᱫᱚ ᱤᱛᱤᱦᱟᱥ ᱨᱮ ᱱᱚᱣᱟ ᱨᱮᱭᱟᱜ ᱤᱛᱤᱦᱟᱥ ᱪᱮᱫ ᱞᱮᱠᱟᱛᱮ ᱱᱚᱣᱟ ᱡᱟᱱᱟᱢ ᱮᱱᱟ, ᱚᱱᱟ ᱵᱟᱰᱟᱭ ᱞᱟᱦᱟᱨᱮ ᱵᱚᱱ ᱟᱸᱡᱚᱢᱟ ᱥᱮ ᱵᱚᱱ ᱵᱟᱰᱟᱭᱟ, ᱵᱩᱡᱷᱟᱹᱣ ᱟᱵᱚᱱ᱾ 2019 ᱨᱮᱭᱟᱜ ᱛᱤᱱ ᱡᱚᱠᱷᱚᱡ ᱞᱳᱠᱥᱚᱵᱷᱟ ᱪᱩᱱᱟᱣ ᱨᱮᱭᱟᱜ ᱥᱟᱯᱲᱟᱣ ᱪᱟᱞᱟᱜ ᱠᱟᱱ ᱛᱟᱦᱮᱸᱫ, ᱚᱱᱟ ᱥᱟᱯᱲᱟᱣ ᱡᱚᱠᱷᱚᱡ ᱜᱮ ᱠᱚᱝᱜᱨᱮᱥ ᱟᱭᱟᱜ ᱜᱷᱳᱥᱱᱟ ᱯᱚᱛᱨᱚ ᱨᱮ ᱱᱚᱣᱟᱭ ᱟᱹᱜᱩ ᱠᱮᱫᱟ ᱡᱮ ᱤᱧᱟᱹᱜ ᱥᱚᱨᱠᱟᱨ ᱵᱮᱱᱟᱣ ᱞᱮᱱᱠᱷᱟᱱ 124A, 124A ᱪᱟᱵᱟᱭᱟ, ᱚᱠᱟ ᱫᱚ ᱨᱟᱥᱴᱨᱚᱫᱨᱳᱦ ᱭᱟ ᱨᱟᱡᱽᱫᱨᱳᱦ ᱠᱷᱚᱱ ᱥᱚᱢᱵᱚᱱᱫᱷᱤᱛ ᱠᱟᱹᱱᱩᱱ ᱠᱟᱱᱟ᱾ ᱱᱚᱣᱟ ᱠᱟᱹᱱᱩᱱ ᱨᱮᱭᱟᱜ ᱤᱛᱤᱦᱟᱥ ᱫᱚ ᱟᱹᱰᱤ ᱢᱟᱨᱮ ᱜᱮᱭᱟ᱾ ᱟᱵᱚᱣᱟᱜ ᱵᱷᱟᱨᱚᱛ ᱫᱤᱥᱚᱢ, ᱩᱱ ᱡᱚᱠᱷᱚᱡ ᱵᱷᱟᱨᱚᱛ ᱫᱤᱥᱚᱢ ᱦᱚᱸ ᱵᱟᱝ ᱛᱟᱦᱮᱸ ᱠᱟᱱᱟ, ᱟᱞᱟᱜᱽ ᱟᱞᱟᱜᱽ ᱥᱴᱮᱴ ᱨᱮ ᱟᱨ ᱨᱟᱡᱽᱣᱟᱲᱟ ᱨᱮ ᱦᱟᱹᱴᱤᱧ ᱛᱟᱦᱮᱸ ᱠᱟᱱᱟ᱾ 1860 ᱨᱮ ᱱᱚᱣᱟ ᱠᱟᱹᱱᱩᱱ ᱦᱮᱡ ᱞᱮᱱᱟ᱾ ᱟᱨ 1870 ᱨᱮ ᱱᱚᱣᱟ ᱫᱚ IPC ᱫᱷᱟᱨᱟ ᱨᱮ ᱠᱚ ᱥᱟᱢᱤᱞ ᱠᱮᱫᱟ᱾ ᱚᱠᱟ IPC ᱫᱷᱟᱨᱟ ᱛᱮ, CrPC ᱟᱨ IPC ᱫᱷᱟᱨᱟ ᱛᱮ ᱱᱤᱛ ᱦᱚᱸ ᱟᱵᱚᱣᱟᱜ ᱫᱮᱥ ᱨᱮᱭᱟᱜ ᱠᱟᱹᱱᱩᱱ ᱪᱟᱞᱟᱜ ᱠᱟᱱ, ᱟᱨ ᱚᱱᱟ ᱛᱮᱜᱮ ᱟᱵᱚ ᱦᱚᱲᱟᱜ ᱟᱯᱨᱟᱫᱷᱤᱠ ᱜᱚᱛᱤᱵᱤᱫᱷᱤ ᱭᱟ ᱡᱟᱦᱟᱸ ᱥᱟᱱᱟᱢ ᱫᱤᱣᱟᱱᱤ ᱜᱚᱛᱤᱵᱤᱫᱷᱤ ᱨᱮ ᱚᱱᱟ ᱨᱮᱭᱟᱜ ᱥᱟᱡᱟ ᱠᱚᱵᱚᱱ ᱛᱟᱹᱭᱮᱫ ᱠᱟᱱ, ᱛᱚ ᱚᱱᱟ ᱨᱮᱠᱚ ᱥᱟᱢᱤᱞ ᱠᱮᱫᱟ 1870 ᱨᱮ᱾ 1870 ᱠᱷᱚᱱ ᱱᱤᱛ ᱦᱟᱹᱵᱤᱡ ᱱᱚᱣᱟ ᱠᱟᱹᱱᱩᱱ ᱡᱤᱣᱤᱫ ᱢᱮᱱᱟᱜᱼᱟ᱾ ᱱᱚᱣᱟ ᱢᱤᱫᱴᱮᱱ ᱟᱹᱰᱤ ᱢᱟᱨᱟᱝ ᱦᱟᱦᱟᱲᱟ ᱨᱮᱭᱟᱜ ᱠᱟᱛᱷᱟ ᱠᱟᱱᱟ᱾ ᱟᱨ ᱱᱚᱝᱠᱟ ᱜᱮ ᱟᱴᱠᱟᱨ, ᱱᱚᱝᱠᱟ ᱜᱮ ᱨᱚᱲ ᱥᱚᱫᱚᱨ ᱠᱮᱫᱟ ᱥᱩᱯᱨᱤᱢ ᱠᱳᱨᱴ ᱦᱚᱸ᱾ ᱛᱤᱱ ᱡᱚᱠᱷᱮᱡ ᱩᱱᱤ, ᱱᱚᱣᱟ ᱢᱟᱢᱞᱟ ᱨᱮᱭᱟᱜ ᱥᱩᱱᱣᱟᱭ ᱦᱩᱭᱩᱜ ᱠᱟᱱ ᱛᱟᱦᱮᱱᱟ, ᱚᱱᱟ ᱥᱩᱱᱣᱟᱭ ᱪᱟᱞᱟᱣᱮᱱ ᱞᱩᱠᱷᱤᱵᱟᱨ ᱦᱤᱞᱳᱜ ᱥᱩᱯᱨᱤᱢ ᱠᱳᱨᱴᱟᱜ ᱱᱚᱣᱟ ᱵᱷᱟᱨᱡᱚᱱ ᱦᱮᱡ ᱮᱱᱟ ᱡᱮ ᱱᱤᱛ ᱦᱟᱹᱵᱤᱡ ᱱᱚᱣᱟ ᱠᱟᱹᱱᱩᱱ ᱢᱮᱱᱟᱜᱼᱟ᱾ ᱟᱨ ᱥᱚᱨᱠᱟᱨ ᱡᱚᱵ ᱟᱞᱟᱜᱽ ᱟᱞᱟᱜᱽ ᱟᱭᱢᱟ ᱞᱮᱠᱟᱱ ᱠᱟᱹᱱᱩᱱ ᱨᱮ ᱯᱷᱮᱨ ᱵᱚᱫᱚᱞᱮᱫ ᱠᱟᱱᱟ, ᱵᱚᱫᱞᱟᱣ ᱮ ᱟᱹᱜᱩᱭᱮᱫ ᱠᱟᱱ ᱠᱷᱟᱱ, ᱛᱚᱵᱮ ᱱᱚᱣᱟ ᱠᱟᱹᱱᱩᱱ ᱵᱟᱵᱚᱫ ᱛᱮ ᱪᱮᱫᱟᱜ ᱵᱟᱭ ᱦᱩᱫᱤᱥ ᱮᱫᱟ? ᱦᱟᱞᱟᱸᱠᱤ ᱚᱱᱟ ᱵᱟᱦᱟᱥ ᱡᱚᱠᱷᱚᱡ ᱥᱮᱱᱴᱨᱟᱞ ᱜᱚᱵᱷᱚᱨᱱᱢᱮᱱᱴ ᱨᱮᱱ, ᱥᱚᱨᱠᱟᱨ ᱨᱮᱱ ᱚᱠᱚᱭ ᱯᱮᱨᱵᱤᱠᱟᱨ ᱣᱟᱹᱠᱤᱞ ᱮ ᱛᱟᱦᱮᱸ ᱠᱟᱱ, ᱩᱱᱤ ᱫᱚ ᱱᱚᱣᱟ ᱵᱚᱞᱮ ᱠᱷᱟᱨᱤᱡ ᱫᱚ ᱵᱟᱭ ᱠᱷᱟᱨᱤᱡ ᱞᱮᱫᱟ, ᱩᱱᱤᱭᱟᱜ ᱟᱯᱳᱡᱽ ᱫᱚ ᱵᱟᱝ ᱛᱟᱦᱮᱸ ᱠᱟᱱᱟ᱾ ᱢᱮᱱᱠᱷᱟᱱ ᱩᱱᱤᱭᱟᱜ ᱫᱚ ᱱᱚᱣᱟ ᱪᱤᱱᱛᱟᱹ ᱦᱚᱸ ᱥᱟᱢᱤᱞ ᱛᱟᱦᱮᱸ ᱠᱟᱱᱟ ᱡᱮ ᱱᱚᱣᱟ ᱠᱟᱹᱱᱩᱱ ᱨᱮᱭᱟᱜ ᱱᱤᱛ ᱦᱚᱸ ᱫᱚᱨᱠᱟᱨ ᱢᱮᱱᱟᱜ ᱜᱮᱭᱟ᱾ ᱦᱮᱸ, ᱱᱚᱣᱟ ᱨᱮᱵᱚᱱ ᱥᱚᱝᱥᱳᱫᱷᱚᱱ ᱵᱚᱱ ᱟᱹᱜᱩ ᱫᱟᱲᱮᱭᱟᱜᱼᱟ, ᱱᱚᱣᱟ ᱪᱟᱵᱟ ᱨᱮᱭᱟᱜ ᱫᱚ ᱡᱟᱦᱟᱱ ᱱᱤᱛ ᱛᱚᱛᱠᱟᱞ ᱵᱚᱞᱮ ᱡᱟᱦᱟᱱ ᱚᱪᱤᱛᱭᱚ ᱵᱟᱭ ᱧᱮᱞᱚᱜ ᱠᱟᱱᱟ᱾ ᱢᱮᱱᱠᱷᱟᱱ ᱱᱚᱰᱮ ᱵᱚᱱ ᱟᱜᱟᱨ ᱵᱚᱱ ᱪᱟᱞᱟᱜ ᱠᱷᱟᱱ, 2015 ᱨᱮᱭᱟᱜ ᱢᱤᱫᱴᱮᱱ ᱟᱸᱠᱲᱟ, 2015 ᱠᱷᱚᱱ ᱱᱮᱥᱱᱟᱞ ᱠᱨᱟᱭᱤᱢ ᱨᱮᱠᱚᱨᱰ ᱵᱤᱭᱩᱨᱳ ᱠᱷᱚᱱ ᱚᱠᱟ ᱟᱸᱠᱲᱟ ᱦᱮᱡ ᱠᱟᱱ, ᱪᱮᱫ ᱞᱮᱠᱟᱛᱮ ᱱᱚᱣᱟ ᱨᱮᱭᱟᱜ ᱨᱟᱯᱷᱛᱟᱨ ᱵᱟᱲᱦᱟᱜ ᱠᱟᱱᱟ᱾ 2015 ᱨᱮ 30 ᱢᱟᱢᱞᱟ ᱫᱚᱨᱡᱚᱜ ᱠᱟᱱᱟ, 2016 ᱨᱮ 5 ᱚᱨ ᱵᱟᱲᱦᱟᱜ ᱠᱟᱱᱟ, 35 ᱢᱟᱢᱞᱟ ᱫᱚᱨᱡᱚᱜ ᱠᱟᱱᱟ 124A ᱠᱮ ᱛᱟᱦᱟᱛ᱾ 2017 ᱨᱮ 51, ᱟᱨ 2018 ᱨᱮ ᱱᱚᱣᱟ 70 ᱨᱮ ᱥᱮᱴᱮᱨᱚᱜ ᱠᱟᱱᱟ᱾ ᱭᱟᱱᱤ 30 ᱠᱷᱚᱱ ᱦᱚᱸ 2018 ᱦᱟᱹᱵᱤᱡ, ᱭᱟᱱᱤ ᱱᱚᱣᱟ 3 ᱵᱚᱪᱷᱚᱨ ᱛᱮ, 3 ᱵᱚᱪᱷᱚᱨ ᱛᱮ ᱫᱩᱜᱩᱱᱟ ᱠᱷᱚᱱ ᱦᱚᱸ ᱰᱷᱮᱨ 124A ᱨᱮᱭᱟᱜ ᱠᱚ ᱤᱥᱛᱮᱢᱟᱞ ᱮᱫᱟ᱾ ᱟᱨ 2019 ᱨᱮ 93 ᱨᱟᱡᱽᱫᱨᱳᱦ ᱨᱮᱭᱟᱜ ᱢᱟᱢᱞᱟ ᱫᱚᱨᱡᱚᱜ ᱠᱟᱱᱟ᱾ ᱱᱚᱣᱟ ᱛᱮᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱨᱮᱭᱟᱜ ᱤᱥᱛᱮᱢᱟᱞ, ᱱᱚᱣᱟ 124A ᱨᱮᱭᱟᱜ ᱤᱥᱛᱮᱢᱟᱞ ᱥᱟᱞᱳ ᱥᱟᱞ, ᱥᱟᱞ ᱫᱟᱨ ᱥᱟᱞ, 2014 ᱨᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱚᱯᱚᱛ ᱜᱨᱚᱦᱚᱬᱮ ᱦᱟᱛᱟᱣ ᱞᱮᱫᱟ, ᱭᱟᱱᱤ 2014 ᱨᱮᱵᱚᱱ ᱢᱮᱱ ᱫᱟᱲᱮᱭᱟᱜᱼᱟ ᱵᱚᱞᱮ ᱠᱮᱱᱫᱨᱚ ᱨᱮ ᱥᱚᱛᱛᱟ ᱯᱚᱨᱤᱵᱚᱨᱛᱚᱱ ᱦᱩᱭ ᱞᱮᱱᱟ᱾ ᱠᱚᱝᱜᱨᱮᱥ ᱴᱷᱮᱱ ᱠᱷᱚᱱ, UPA ᱴᱷᱮᱱ ᱠᱷᱚᱱ ᱥᱚᱨᱠᱟᱨ ᱫᱚ ᱥᱤᱯᱷᱴ ᱮᱱᱟ NDA ᱴᱷᱮᱱ, ᱭᱟᱱᱤ BJP ᱞᱤᱰᱮᱰ ᱜᱚᱵᱷᱚᱨᱱᱢᱮᱱᱴ ᱮ ᱦᱮᱡ ᱮᱱᱟ᱾ ᱚᱸᱰᱮ 2019 ᱨᱮ 93 ᱨᱟᱡᱽᱫᱨᱳᱦ, ᱤᱧ ᱥᱮᱸᱫᱽᱨᱟ ᱠᱟᱱ ᱛᱟᱦᱮᱱᱟ ᱵᱚᱞᱮ 2020 ᱨᱮ ᱟᱨ 2021 ᱨᱮ ᱟᱸᱠᱲᱟ ᱦᱚᱸᱧ ᱥᱮᱸᱫᱽᱨᱟ ᱠᱟᱱ ᱛᱟᱦᱮᱱᱟ, ᱞᱮᱠᱤᱱ ᱵᱟᱹᱧ ᱧᱟᱢ ᱞᱮᱫᱟ᱾ ᱢᱮᱱᱠᱷᱟᱱ ᱚᱠᱟ ᱧᱟᱢ ᱠᱮᱫ 2019 ᱦᱟᱹᱵᱤᱡ ᱨᱮᱭᱟᱜ᱾ ᱛᱚ ᱱᱚᱣᱟ ᱨᱮᱥᱤᱭᱳᱭ ᱞᱟᱹᱭ ᱮᱫᱟ ᱵᱚᱞᱮ 124A ᱨᱮᱭᱟᱜ ᱭᱟ ᱛᱚ ᱩᱯᱭᱳᱜᱽ ᱰᱷᱮᱨ ᱠᱟᱱᱟ, ᱭᱟ ᱛᱚ ᱫᱩᱨᱩᱯᱭᱳᱜᱽ ᱰᱷᱮᱨ ᱠᱟᱱᱟ᱾ ᱩᱯᱭᱳᱜᱽ ᱟᱨ ᱫᱩᱨᱩᱯᱭᱳᱜᱽ ᱨᱮ ᱵᱟᱪᱷᱱᱟᱣ ᱨᱮᱭᱟᱜ ᱠᱟᱛᱷᱟ ᱠᱟᱱᱟ᱾ ᱦᱩᱭ ᱫᱟᱲᱮᱭᱟᱜᱼᱟ ᱥᱚᱨᱠᱟᱨᱤ ᱯᱚᱠᱷ ᱠᱷᱚᱱ ᱭᱟ ᱯᱩᱞᱤᱥ ᱯᱚᱠᱷ ᱠᱚ ᱢᱮᱱᱟ ᱵᱚᱞᱮ ᱟᱞᱮ ᱱᱚᱣᱟ ᱨᱮᱭᱟᱜ ᱫᱚᱨᱠᱟᱨ ᱯᱟᱲᱟᱣᱟᱫ ᱞᱮᱭᱟ᱾ ᱢᱮᱱᱠᱷᱟᱱ ᱚᱯᱳᱡᱤᱥᱚᱱ ᱫᱚ ᱢᱮᱱᱟ ᱱᱚᱣᱟ ᱨᱮᱭᱟᱜ ᱫᱩᱨᱩᱯᱭᱳᱜᱽ ᱰᱷᱮᱨ ᱠᱟᱱᱟ᱾ ᱛᱚ ᱟᱵᱚ ᱫᱚ ᱩᱯᱭᱳᱜᱽ ᱟᱨ ᱫᱩᱨᱩᱯᱭᱳᱜᱽ ᱛᱟᱞᱟ ᱨᱮᱜᱮ ᱵᱚᱱ ᱧᱮᱞᱟ ᱱᱚᱣᱟ ᱫᱚ ᱡᱮ ᱱᱤᱛ ᱦᱟᱹᱵᱤᱡ ᱢᱮᱱᱟᱜ ᱜᱮᱭᱟ᱾ ᱟᱨ ᱥᱚᱨᱠᱟᱨ ᱱᱤᱛ ᱦᱚᱸ ᱱᱚᱣᱟ ᱨᱮᱭᱟᱜ ᱮ ᱡᱤᱠᱨ ᱮᱫᱟ, ᱱᱚᱣᱟᱭ ᱢᱮᱱ ᱮᱫᱟ ᱥᱚᱨᱠᱟᱨ ᱥᱮᱫ ᱠᱷᱚᱱ, ᱱᱚᱣᱟ ᱯᱚᱠᱷ ᱫᱚᱦᱚ ᱠᱟᱱᱟ ᱠᱮᱱᱫᱨᱚ ᱥᱚᱨᱠᱟᱨ ᱥᱮᱫ ᱠᱷᱚᱱ ᱠᱤ ᱱᱤᱛ ᱦᱚᱸ ᱨᱟᱥᱴᱨ ᱵᱤᱨᱳᱫᱷᱤ, ᱟᱞᱜᱟᱣᱵᱟᱫᱤ, ᱟᱛᱚᱝᱠᱵᱟᱫᱤ ᱛᱚᱛᱛᱣ ᱠᱚ ᱠᱚᱱᱴᱨᱳᱞ ᱞᱟᱹᱜᱤᱫ ᱩᱱᱠᱩ ᱥᱟᱹᱦᱤ ᱥᱟᱡᱟ ᱠᱚ ᱧᱟᱢ ᱫᱟᱲᱮᱭᱟᱜᱼᱟ ᱥᱮ ᱩᱱᱠᱩᱣᱟᱜ ᱜᱚᱛᱤᱵᱤᱫᱷᱤ ᱠᱚᱱᱴᱨᱳᱞ ᱫᱟᱲᱮᱭᱟᱜᱼᱟ, ᱚᱱᱟ ᱤᱭᱟᱹᱛᱮ ᱱᱚᱣᱟ 124A ᱨᱮᱭᱟᱜ ᱫᱚᱨᱠᱟᱨ ᱢᱮᱱᱟᱜ ᱜᱮᱭᱟ᱾ ᱟᱫᱚ ᱚᱱᱟ ᱞᱮᱠᱟᱛᱮ, ᱟᱹᱰᱤ ᱱᱟᱯᱟᱭ ᱠᱟᱛᱷᱟ ᱠᱟᱱᱟ ᱡᱮ ᱛᱤᱦᱤᱧ ᱞᱮᱠᱟᱱ ᱫᱤᱱ ᱨᱮᱦᱚᱸ ᱦᱚᱭᱛᱳ ᱠᱤᱪᱷᱩ ᱤᱱᱠᱟᱹᱱ ᱱᱟᱠᱥᱟᱞᱵᱟᱫ ᱥᱚᱝᱜᱚᱴᱷᱚᱱ ᱠᱚ ᱢᱮᱱᱟᱜ ᱟᱠᱟᱫᱟ, ᱡᱟᱦᱟᱸ ᱠᱚ ᱠᱷᱟᱹᱛᱤᱨ ᱛᱮ ᱛᱤᱦᱤᱧ ᱦᱚᱸ ᱱᱚᱣᱟ ᱟᱭᱤᱱ ᱨᱮᱱᱟᱜ ᱞᱟᱹᱠᱛᱤ ᱢᱮᱱᱟᱜ ᱟᱠᱟᱫᱟ, ᱱᱚᱝᱠᱟᱱ ᱡᱩᱠᱛᱤ ᱥᱚᱫᱚᱨ ᱟᱠᱟᱱᱟ᱾ ᱮᱱᱛᱮ ᱠᱷᱟᱱ ᱮᱱ ᱨᱮᱦᱚᱸ ᱱᱚᱣᱟ ᱟᱭᱤᱱ ᱵᱟᱠᱷᱨᱟ ᱛᱮ ᱡᱟᱹᱥᱛᱤ ᱥᱟᱺᱦᱤᱡ ᱵᱟᱰᱟᱭ ᱥᱮᱱ ᱞᱟᱦᱟᱨᱮ ᱟᱨ ᱢᱤᱫᱴᱟᱝ ᱠᱩᱠᱞᱤ, ᱥᱩᱨᱮᱱᱫᱨᱚ ᱫᱟ, ᱟᱢ ᱴᱷᱮᱱᱤᱧ ᱫᱚᱦᱚᱭᱟ ᱡᱮ ᱛᱤᱦᱤᱧ ᱞᱮᱠᱟᱱ ᱫᱤᱱ ᱨᱮ ᱟᱵᱚᱣᱟᱜ ᱡᱟᱦᱟᱸ ᱯᱷᱟᱱᱰᱟᱢᱮᱱᱴᱟᱞ ᱨᱟᱭᱤᱴᱥ ᱠᱚ ᱠᱟᱱᱟ, ᱚᱱᱮ ᱚᱱᱟ ᱠᱚ ᱚᱠᱟ ᱞᱮᱠᱟᱭ ᱦᱟᱹᱱ ᱮᱫᱟ ᱦᱚᱸᱜᱼᱚᱭ ᱱᱚᱣᱟ ᱟᱭᱤᱱ, ᱨᱟᱡᱽᱫᱨᱳᱦ ᱟᱭᱤᱱ? ᱦᱮᱸ, ᱱᱚᱣᱟ ᱡᱚᱛᱚ ᱠᱷᱚᱱ ᱢᱟᱨᱟᱝ ᱡᱟᱹᱨᱩᱨᱤ ᱠᱟᱛᱷᱟ ᱠᱟᱱᱟ, ᱵᱩᱡᱷᱟᱹᱣ ᱡᱟᱹᱨᱩᱲ ᱠᱟᱱᱟ ᱡᱮ 1860 ᱠᱷᱚᱱ ᱱᱤᱛ ᱦᱟᱹᱵᱤᱡ ᱛᱮ ᱯᱚᱨᱤᱥᱛᱷᱤᱛᱤ ᱫᱚ ᱵᱚᱫᱚᱞ ᱤᱫᱤᱭᱮᱱᱟ᱾ 1947 ᱨᱮ ᱵᱷᱟᱨᱚᱛ ᱫᱤᱥᱚᱢ ᱟᱡᱟᱫ ᱮᱱ ᱛᱟᱵᱚᱱᱟ᱾ ᱱᱤᱛ ᱦᱚᱸ ᱢᱚᱦᱟᱛᱢᱟ ᱜᱟᱱᱫᱷᱤ ᱫᱚ ᱨᱟᱡᱽᱫᱨᱳᱦᱤ ᱞᱮᱠᱟ ᱛᱮᱫᱚ ᱵᱟᱵᱚᱱ ᱩᱨᱩᱢ ᱫᱮᱭᱟ ᱥᱮ ᱵᱟᱵᱚᱱ ᱫᱤᱥᱟᱹᱭ ᱫᱮᱭᱟ᱾ ᱥᱮ ᱵᱟᱞ ᱜᱚᱝᱜᱟᱫᱷᱚᱨ ᱛᱤᱞᱚᱠ ᱦᱩᱭᱮᱱ, ᱪᱟᱦᱮ ᱱᱮᱛᱟᱡᱤ ᱥᱩᱵᱷᱟᱥ ᱪᱚᱱᱫᱨᱚ ᱵᱳᱥ ᱦᱩᱭᱮᱱ, ᱥᱮ ᱛᱤᱱᱟᱹᱜ ᱢᱟᱨᱟᱝ ᱩᱱᱠᱩ ᱞᱟᱹᱲᱦᱟᱹᱭᱤᱭᱟᱹ ᱠᱚ ᱛᱟᱦᱮᱸ ᱠᱟᱱ ᱥᱣᱚᱛᱚᱱᱛᱨᱚ ᱟᱱᱫᱳᱞᱚᱱ ᱨᱮ ᱞᱟᱹᱜᱤᱫ ᱠᱚ, ᱵᱷᱟᱨᱚᱛ ᱫᱤᱥᱚᱢ ᱥᱣᱚᱛᱚᱱᱛᱨᱚ ᱞᱟᱹᱜᱤᱫ, ᱟᱡᱟᱫ ᱞᱟᱹᱜᱤᱫ ᱠᱚ ᱞᱟᱹᱲᱦᱟᱹᱭᱮᱱ, ᱩᱱᱠᱩ ᱫᱚ ᱟᱹᱰᱤ ᱤᱡᱽᱡᱚᱛ ᱠᱮ ᱥᱟᱛᱷ ᱵᱚᱱ ᱩᱱᱠᱩ ᱵᱚᱱ ᱩᱯᱨᱩᱢᱮᱫ ᱠᱚᱣᱟ, ᱫᱤᱥᱟᱹᱭᱮᱫ ᱠᱚᱣᱟ, ᱩᱱᱠᱩ ᱵᱚᱱ ᱵᱟᱰᱟᱭᱮᱫ ᱠᱚᱣᱟ᱾ ᱵᱟᱰᱟᱭᱮᱫ ᱠᱚᱣᱟ᱾ ᱥᱩᱨᱮᱱᱫᱨᱚ ᱫᱟ, ᱟᱢ ᱴᱷᱮᱱᱤᱧ ᱦᱤᱡᱩᱜ ᱠᱟᱱᱟ ᱦᱟᱸᱜ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱱᱚᱣᱟ ᱠᱩᱠᱞᱤ ᱨᱮᱱᱟᱜ ᱛᱮᱞᱟ ᱵᱚᱱ ᱟᱸᱡᱚᱢᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱱᱚᱣᱟ ᱫᱚᱨᱵᱟᱨ ᱟᱠᱷᱲᱟ ᱨᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣ ᱮᱫᱟ ᱛᱤᱦᱤᱧ 124A ᱨᱟᱡᱽᱫᱨᱳᱦᱚ ᱟᱭᱤᱱ ᱵᱟᱠᱷᱨᱟ ᱛᱮ᱾ ᱟᱨ ᱱᱚᱣᱟ ᱨᱮ ᱟᱵᱚ ᱱᱚᱰᱮ ᱜᱟᱞᱢᱟᱨᱟᱣ ᱞᱟᱹᱜᱤᱫ ᱮ ᱥᱮᱴᱮᱨ ᱟᱠᱟᱱᱟ ᱥᱤᱱᱤᱭᱟᱨ ᱡᱟᱨᱱᱟᱞᱤᱥᱴ ᱥᱩᱨᱮᱱᱫᱨᱚ ᱫᱟ᱾ ᱢᱮᱱᱠᱷᱟᱱ ᱩᱱᱤ ᱴᱷᱮᱱ ᱡᱟᱦᱟᱸ ᱠᱩᱠᱞᱤ ᱛᱟᱦᱮᱸ ᱠᱟᱱᱟ ᱡᱤᱨᱟᱹᱣ ᱥᱮᱱᱚᱜ ᱞᱟᱦᱟᱨᱮ, ᱡᱮ ᱛᱤᱦᱤᱧ ᱞᱮᱠᱟᱱ ᱫᱤᱱ ᱨᱮ ᱟᱵᱚᱣᱟᱜ ᱡᱟᱦᱟᱸ ᱯᱷᱟᱱᱰᱟᱢᱮᱱᱴᱟᱞ ᱨᱟᱭᱤᱴᱥ ᱠᱚ ᱢᱮᱱᱟᱜ ᱟᱠᱟᱫᱟ, ᱚᱠᱟ ᱞᱮᱠᱟ ᱠᱟᱛᱮ ᱮ ᱦᱟᱹᱱ ᱮᱫᱟ ᱥᱮ ᱚᱠᱟ ᱞᱮᱠᱟ ᱠᱟᱛᱮ ᱠᱚ ᱚᱱᱟ ᱟᱫᱚᱜ ᱠᱟᱱ ᱛᱟᱵᱚᱱᱟ? ᱯᱷᱟᱱᱰᱟᱢᱮᱱᱴᱟᱞ ᱨᱟᱭᱤᱴᱥ ᱥᱮ ᱵᱟᱨ ᱪᱤᱡᱽ, ᱵᱟᱨᱭᱟ ᱠᱟᱛᱷᱟ ᱟᱹᱰᱤ ᱢᱚᱦᱚᱛᱛᱚᱯᱩᱨᱱ ᱜᱮᱭᱟ᱾ ᱦᱟᱞᱟᱝᱠᱤ ᱛᱤᱱ ᱡᱚᱠᱷᱮᱡ ᱵᱚᱱ, ᱛᱤᱱ ᱚᱠᱛᱮ ᱵᱚᱱ ᱯᱷᱟᱱᱰᱟᱢᱮᱱᱴᱟᱞ ᱨᱟᱭᱤᱴᱥ ᱨᱮᱭᱟᱜ ᱵᱚᱱ ᱜᱟᱞᱢᱟᱨᱟᱣ ᱮᱫᱟ, ᱩᱱ ᱡᱚᱠᱷᱮᱡ ᱱᱤᱛᱤ ᱱᱤᱨᱫᱮᱥᱚᱠ ᱛᱚᱛᱛᱣ, ᱚᱠᱟ ᱫᱚ ᱚᱱᱟ ᱦᱚᱸ ᱢᱟᱱᱟᱣ ᱟᱵᱚᱣᱟᱜ ᱦᱤᱥᱥᱟᱹ ᱨᱮᱭᱟᱜ ᱡᱤᱱᱤᱥ ᱠᱟᱱ ᱜᱮᱭᱟ᱾ ᱦᱟᱞᱟᱝᱠᱤ ᱵᱟᱫᱽᱫᱷᱚᱠᱟᱨᱤ ᱵᱟᱹᱱᱩᱜᱼᱟ, ᱢᱮᱱᱠᱷᱟᱱ ᱱᱚᱣᱟ ᱥᱚᱝᱵᱤᱫᱷᱟᱱᱮ ᱢᱮᱱᱫᱟ ᱵᱚᱞᱮ ᱤᱥᱠᱟ ᱵᱷᱤ ᱟᱯ ᱯᱟᱞᱚᱱ ᱠᱟᱨᱮᱝᱜᱮ᱾ ᱛᱚ ᱯᱷᱟᱱᱰᱟᱢᱮᱱᱴᱟᱞ ᱨᱟᱭᱤᱴᱥ ᱨᱮᱭᱟᱜ ᱵᱚᱱ ᱡᱟᱵ ᱵᱚᱱ ᱜᱟᱞᱢᱟᱨᱟᱣ ᱠᱟᱱ ᱠᱷᱟᱱ ᱫᱚ ᱵᱟᱨᱭᱟ ᱯᱷᱟᱱᱰᱟᱢᱮᱱᱴᱟᱞ ᱨᱟᱭᱤᱴᱥ ᱢᱮᱱᱟᱜᱼᱟ, ᱥᱳᱥᱚᱱ ᱠᱮ ᱵᱤᱨᱩᱫᱷ ᱚᱫᱷᱤᱠᱟᱨ ᱟᱨ ᱚᱵᱷᱤᱵᱮᱠᱛᱤ ᱠᱤ ᱚᱫᱷᱤᱠᱟᱨ᱾ ᱛᱚ ᱱᱚᱣᱟ ᱵᱟᱱᱟᱨ ᱨᱮᱭᱟᱜ ᱵᱷᱟᱭᱳᱞᱮᱥᱚᱱ ᱱᱚᱣᱟ 124A ᱧᱮᱞ ᱮᱫᱟ᱾ ᱥᱚᱛᱚᱱᱛᱨᱚᱛᱟ, ᱢᱮᱱᱠᱷᱟᱱ ᱱᱚᱣᱟ ᱦᱚᱸ ᱵᱩᱡᱷᱟᱹᱣ ᱨᱮᱭᱟᱜ ᱡᱟᱹᱨᱩᱲ ᱠᱟᱱ ᱜᱮᱭᱟ ᱠᱤ ᱟᱯᱠᱤ ᱥᱚᱛᱚᱱᱛᱨᱚᱛᱟ, ᱟᱢᱟᱜ ᱥᱚᱛᱚᱱᱛᱨᱚᱛᱟ ᱫᱚ ᱩᱱ ᱚᱠᱛᱮ ᱪᱟᱵᱟᱜ ᱠᱟᱱᱟ, ᱟᱢᱟᱜ ᱯᱷᱟᱱᱰᱟᱢᱮᱱᱴᱟᱞ ᱨᱟᱭᱤᱴ ᱫᱚ ᱩᱱ ᱡᱚᱠᱷᱚᱡ ᱫᱚ ᱪᱟᱵᱟᱜ ᱠᱟᱱᱟ, ᱭᱟ ᱩᱱ ᱡᱚᱠᱷᱚᱡ ᱟᱢ ᱚᱱᱟ ᱯᱷᱟᱱᱰᱟᱢᱮᱱᱴᱟᱞ ᱨᱟᱭᱤᱴ ᱨᱮᱭᱟᱜ ᱮᱢ ᱵᱷᱟᱭᱳᱞᱮᱥᱚᱱ ᱫᱟ, ᱛᱤᱱ ᱡᱚᱠᱷᱚᱡ ᱟᱢ ᱮᱴᱟᱜ ᱦᱚᱲᱟᱜ, ᱩᱱᱤᱭᱟᱜ ᱯᱷᱟᱱᱰᱟᱢᱮᱱᱴᱟᱞ ᱨᱟᱭᱤᱴ ᱨᱮᱭᱟᱜ ᱮᱢ ᱳᱵᱷᱟᱨᱞᱮᱯᱤᱝᱟ, ᱩᱱᱤᱭᱟᱜ ᱯᱷᱟᱱᱰᱟᱢᱮᱱᱴᱟᱞ ᱨᱟᱭᱤᱴ ᱮᱢ ᱪᱷᱤᱱᱟᱹᱣᱟ, ᱦᱟᱛᱱᱟᱹᱣᱟ, ᱩᱱ ᱡᱚᱠᱷᱚᱡ ᱟᱢᱟᱜ ᱯᱷᱟᱱᱰᱟᱢᱮᱱᱴᱟᱞ ᱨᱟᱭᱤᱴ ᱪᱟᱵᱟᱜ ᱠᱟᱱᱟ᱾ ᱢᱮᱱᱠᱷᱟᱱ 124A ᱫᱚ ᱥᱯᱮᱥᱟᱞᱤ ᱱᱚᱣᱟ ᱨᱮᱭᱟᱜ ᱫᱚ ᱯᱷᱟᱱᱰᱟᱢᱮᱱᱴᱟᱞ ᱨᱟᱭᱤᱴᱥ ᱡᱮ ᱚᱠᱟ ᱢᱮᱱᱟᱜᱼᱟ, ᱵᱚᱞᱮ ᱚᱵᱷᱤᱵᱮᱠᱛᱤ ᱠᱤ ᱟᱡᱟᱫᱤ ᱨᱮᱭᱟᱜ, ᱱᱚᱣᱟ 124A ᱫᱚ ᱱᱚᱣᱟᱭ ᱢᱮᱱᱫᱟ ᱡᱮ ᱟᱢ ᱫᱚ ᱚᱠᱟ ᱞᱮᱠᱟ ᱛᱮᱜᱮ ᱥᱚᱨᱠᱟᱨ ᱠᱮ ᱵᱤᱨᱩᱫᱷ ᱠᱤᱥᱤ ᱛᱟᱨᱟ ᱠᱤ ᱟᱞᱳᱪᱚᱱᱟ ᱵᱚᱞᱮ ᱵᱟᱢ ᱟᱞᱳᱪᱚᱱᱟᱭᱟ, ᱩᱱᱤ ᱠᱷᱤᱞᱟᱯ ᱟᱣᱟᱡ ᱟᱞᱚᱢ ᱩᱴᱷᱟᱹᱣᱟ᱾ ᱱᱚᱰᱮ ᱦᱟᱹᱵᱤᱡ ᱛᱮ ᱡᱮ ᱩᱱᱤ ᱮᱜᱮᱱᱥᱴ ᱨᱮ ᱟᱢ ᱥᱚᱢᱟᱪᱟᱨ ᱦᱚᱸ ᱵᱟᱢ ᱩᱫᱩᱜ ᱫᱟᱲᱮᱭᱟᱜᱼᱟ᱾ ᱩᱱᱤ ᱮᱜᱮᱱᱥᱴ ᱛᱮ ᱡᱟᱦᱟᱱ ᱠᱟᱨᱴᱩᱱ ᱦᱚᱸ ᱵᱟᱢ ᱵᱮᱱᱟᱣ ᱫᱟᱲᱮᱭᱟᱜᱼᱟ, ᱩᱱᱤᱭᱟᱜ ᱢᱟᱡᱟᱠ ᱦᱚᱸ ᱵᱟᱢ ᱵᱮᱱᱟᱣ ᱫᱟᱲᱮᱭᱟᱜᱼᱟ᱾ ᱭᱟ ᱱᱚᱣᱟ ᱞᱮᱠᱟᱛᱮ᱾ ᱟᱨ ᱟᱜᱟᱨ ᱦᱟᱞ ᱨᱮᱭᱟᱜ ᱫᱤᱱ ᱨᱮᱭᱟᱜ ᱠᱮᱥᱮᱥ ᱮᱢ ᱧᱮᱞ ᱠᱷᱟᱱ, ᱛᱚ ᱫᱮᱥ ᱨᱮᱱ ᱢᱤᱫᱴᱮᱱ ᱢᱟᱨᱟᱝ ᱡᱟᱨᱱᱟᱞᱤᱥᱴ ᱠᱟᱱᱟᱭ ᱵᱤᱱᱳᱫ ᱫᱩᱣᱟ᱾ ᱩᱱᱤ ᱩᱯᱚᱨ ᱛᱮᱦᱚᱸ ᱥᱤᱢᱞᱟ ᱠᱳᱨᱴ ᱨᱮ 124A ᱨᱮᱭᱟᱜ ᱢᱟᱢᱞᱟ ᱫᱚᱨᱡᱽ ᱠᱟᱱ ᱛᱟᱦᱮᱱᱟ᱾ ᱦᱟᱞᱟᱝᱠᱤ 2 ᱡᱩᱱ ᱦᱤᱞᱳᱜ ᱠᱳᱨᱴ ᱨᱮᱭᱟᱜ ᱥᱩᱱᱣᱟᱭ ᱠᱮ ᱫᱚᱨᱢᱤᱭᱟᱱ ᱱᱚᱣᱟ ᱠᱮᱥ ᱠᱷᱟᱨᱤᱡ ᱮᱱᱟ᱾ ᱢᱮᱱᱠᱷᱟᱱ ᱱᱤᱛ ᱦᱚᱸ ᱵᱟᱨᱭᱟ ᱢᱮᱱᱟᱜ ᱠᱤᱱᱟ, ᱟᱱᱫᱷᱨᱚ ᱯᱨᱚᱫᱮᱥ ᱟᱨ ᱟᱱᱫᱷᱨᱚ ᱯᱨᱚᱫᱮᱥ ᱯᱩᱞᱤᱥ ᱨᱮ, ᱵᱚᱞᱮ ᱚᱸᱰᱮᱱ ᱠᱚ ᱟᱱᱫᱷᱨᱚ ᱯᱨᱚᱫᱮᱥ ᱨᱮ ᱵᱟᱨᱭᱟ ᱡᱟᱨᱱᱟᱞᱤᱥᱴ ᱢᱮᱱᱟᱜ ᱠᱤᱱᱟ, ᱩᱱᱠᱤᱱ ᱩᱯᱚᱨ ᱨᱮ ᱱᱚᱣᱟ ᱢᱟᱢᱞᱟ ᱪᱟᱞᱟᱜ ᱠᱟᱱᱟ᱾ ᱦᱟᱞᱟᱝᱠᱤ ᱥᱩᱯᱨᱤᱢ ᱠᱳᱨᱴ ᱱᱤᱛ ᱛᱷᱚᱲᱟ ᱫᱤᱱ ᱯᱟᱦᱞᱮ ᱜᱮ ᱱᱚᱣᱟ ᱨᱮᱭᱟᱜ ᱟᱫᱮᱥ ᱮ ᱮᱢ ᱠᱮᱫᱟ ᱡᱮ ᱩᱱᱠᱤᱱ ᱠᱷᱤᱞᱟᱯ ᱠᱳᱭ ᱫᱚᱱᱰᱟᱛᱢᱚᱠ ᱠᱟᱨᱣᱟᱭ ᱵᱟᱝ ᱦᱩᱭᱩᱜ ᱨᱮᱭᱟᱜ ᱡᱟᱹᱨᱩᱲ ᱠᱟᱱᱟ᱾ ᱢᱮᱱᱠᱷᱟᱱ ᱡᱚᱛᱚ ᱠᱷᱚᱱ ᱡᱟᱹᱥᱛᱤ ᱟᱜᱟᱨ ᱱᱚᱣᱟ ᱠᱮᱥᱮᱥ ᱨᱮᱵᱚᱱ ᱧᱮᱞ ᱠᱷᱟᱱ, ᱛᱚ ᱡᱟᱨᱱᱟᱞᱤᱥᱴ ᱟᱨ ᱥᱳᱥᱟᱞ ᱮᱠᱴᱤᱵᱷᱤᱥᱴ, ᱱᱩᱠᱤᱱ ᱵᱟᱨ ᱦᱚᱲ ᱜᱮ, ᱵᱟᱨᱭᱟ ᱥᱳᱥᱟᱭᱴᱤ ᱜᱮ ᱱᱚᱣᱟ ᱨᱮᱭᱟᱜ ᱫᱟᱭᱨᱟ ᱨᱮᱠᱤᱱ ᱦᱤᱡᱩᱜ ᱠᱟᱱᱟ᱾ ᱦᱟᱞᱟᱝᱠᱤ ᱨᱟᱡᱽᱱᱤᱛᱤᱠ ᱤᱥᱛᱮᱢᱟᱞ ᱦᱚᱸ ᱱᱚᱣᱟ ᱨᱮ ᱟᱹᱰᱤ ᱡᱚᱵᱚᱨᱫᱚᱥᱛ ᱢᱮᱱᱟᱜᱼᱟ᱾ ᱨᱟᱡᱽᱱᱤᱛᱤᱠ ᱤᱥᱛᱮᱢᱟᱞ ᱪᱮᱫ ᱞᱮᱠᱟ ᱛᱮᱵᱚᱱ ᱢᱮᱱ ᱫᱟᱲᱮᱭᱟᱜᱼᱟ? ᱟᱜᱟᱨ ᱦᱚᱲ ᱠᱚ ᱫᱤᱥᱟᱹᱭᱮᱫ ᱠᱟᱱ ᱠᱷᱟᱱ, ᱠᱷᱩᱸᱴᱤ ᱨᱮ ᱯᱟᱛᱷᱚᱞᱜᱟᱲᱤ ᱨᱮᱭᱟᱜ ᱢᱟᱢᱞᱟ ᱮᱦᱚᱵ ᱠᱟᱱ ᱛᱟᱦᱮᱱᱟ᱾ ᱠᱷᱩᱸᱴᱤ ᱨᱮ ᱯᱟᱛᱷᱚᱞᱜᱟᱲᱤ ᱮᱫ ᱠᱟᱱ ᱛᱟᱦᱮᱱᱟ ᱠᱚ ᱦᱚᱲ, ᱡᱟᱦᱟᱸ ᱠᱷᱚᱱ ᱜᱮᱠᱚ ᱢᱳᱴᱤᱵᱷᱮᱴ ᱮᱱᱟ᱾ ᱟᱫᱚ ᱫᱷᱤᱨᱤ ᱠᱚ ᱟᱠᱚᱣᱟᱜ ᱟᱹᱛᱩ ᱥᱤᱢᱟᱹᱱᱟ ᱨᱮ ᱫᱷᱤᱨᱤ ᱠᱚ ᱞᱟᱜᱟᱣᱮᱫ ᱠᱟᱱ ᱛᱟᱦᱮᱱᱟ, ᱟᱨ ᱚᱱᱟ ᱫᱷᱤᱨᱤ ᱨᱮ ᱥᱚᱝᱵᱤᱫᱷᱟᱱ ᱠᱤ ᱯᱨᱚᱥᱛᱟᱵᱱᱟ ᱭᱟ ᱚᱱᱟ ᱥᱚᱝᱵᱤᱫᱷᱟᱱᱤᱠ ᱚᱫᱷᱤᱠᱟᱨ ᱡᱮ ᱢᱮᱱᱟᱜᱼᱟ, 319, ᱚᱱᱟ ᱨᱮᱭᱟᱜ ᱠᱚ ᱵᱚᱨᱱᱚᱱ ᱠᱚ ᱚᱞᱮᱫ ᱠᱟᱱ ᱛᱟᱦᱮᱱᱟ ᱚᱱᱟᱨᱮ᱾ ᱟᱨ ᱠᱚ ᱞᱟᱹᱭᱮᱫ ᱠᱟᱱ ᱛᱟᱦᱮᱱᱟ ᱵᱚᱞᱮ ᱱᱚᱣᱟ ᱚᱱᱩᱥᱩᱪᱤᱛ ᱡᱚᱱᱡᱟᱛᱤ ᱯᱨᱚᱪᱷᱮᱛᱨᱚ ᱨᱮ, ᱟᱹᱫᱤᱵᱟᱹᱥᱤ ᱪᱷᱮᱛᱨᱚ ᱨᱮ, ᱦᱮᱸ, ᱱᱚᱣᱟ ᱚᱫᱷᱤᱠᱟᱨ ᱢᱮᱱᱟᱜᱼᱟ ᱟᱨ ᱥᱚᱝᱵᱤᱫᱷᱟᱱ ᱱᱚᱣᱟ ᱚᱫᱷᱤᱠᱟᱨ ᱮ ᱮᱢ ᱠᱟᱣᱟᱫ ᱵᱚᱱᱟ, ᱱᱚᱝᱠᱟᱱ ᱢᱤᱫᱴᱮᱱ ᱢᱩᱵᱷᱢᱮᱱᱴ ᱪᱟᱞᱟᱣ ᱮᱱᱟ᱾ ᱢᱩᱵᱷᱢᱮᱱᱴ ᱪᱟᱞᱟᱣ ᱮᱱᱟ᱾ ᱛᱟᱠᱨᱤᱵᱟᱱ ᱚᱱᱟ ᱨᱮᱦᱚᱸ 3000 ज्ञात और अज्ञात, मतलब नामित ᱨᱮᱦᱚᱸ, मतलब जिनके नाम पर केस हो, ᱟᱨ 3000 ज्ञात और अज्ञात ᱦᱚᱲ ᱨᱮ ᱨᱟᱡᱽᱫᱨᱳᱦ ᱨᱮᱭᱟᱜ ᱠᱮᱥ ᱫᱚᱨᱡᱽ ᱢᱮᱱᱟᱜᱼᱟ ᱠᱷᱩᱸᱴᱤ ᱨᱮ᱾ ᱠᱷᱩᱸᱴᱤ᱾ ᱟᱨ ᱯᱟᱹᱦᱤᱞ ᱠᱮᱵᱤᱱᱮᱴ ᱢᱤᱴᱤᱝ ᱨᱮ, ᱛᱤᱱ ᱡᱚᱠᱷᱚᱡ ᱦᱮᱢᱚᱱᱛ ᱥᱚᱨᱮᱱ ᱥᱚᱯᱚᱛ ᱜᱨᱚᱦᱚᱱ ᱠᱮᱫᱟᱭ, ᱟᱨ ᱚᱱᱟ ᱛᱟᱭᱚᱢ ᱠᱮᱵᱤᱱᱮᱴ ᱢᱤᱴᱤᱝ ᱠᱮᱫᱟ, ᱟᱨ ᱤᱱᱟᱹ ᱯᱚᱨᱮ ᱦᱮᱢᱚᱱᱛ ᱥᱚᱨᱮᱱ ᱜᱷᱳᱥᱱᱟ ᱠᱮᱫᱟ ᱡᱮ ᱠᱷᱩᱸᱴᱤ ᱯᱟᱛᱷᱚᱞᱜᱟᱲᱤ ᱢᱟᱢᱞᱟ ᱨᱮ ᱨᱟᱡᱽᱫᱨᱳᱦ ᱨᱮᱭᱟᱜ ᱛᱤᱱᱟᱹᱜ ᱢᱟᱢᱞᱟ ᱫᱚᱨᱡᱽ ᱠᱟᱱ, ᱩᱱ ᱥᱚᱵᱚ ᱠᱚ ᱣᱟᱯᱟᱥ ᱞᱤᱭᱟ ᱡᱟᱭᱮᱜᱟ, ᱦᱟᱴᱟᱭᱟ ᱡᱟᱭᱮᱜᱟ᱾ ᱦᱟᱞᱟᱝᱠᱤ ᱱᱤᱛ ᱦᱟᱹᱵᱤᱡ ᱚᱱᱟ ᱨᱮᱭᱟᱜ ᱱᱭᱟᱭᱤᱠ ᱯᱨᱚᱠᱨᱤᱭᱟ ᱨᱮ ᱱᱤᱛ ᱦᱟᱹᱵᱤᱡ ᱚᱱᱟ ᱫᱚ ᱵᱟᱝ ᱪᱟᱵᱟᱣ ᱠᱟᱱᱟ᱾ ᱢᱮᱱᱠᱷᱟᱱ ᱱᱚᱣᱟ ᱠᱟᱱᱟ ᱠᱤ ᱯᱩᱞᱤᱥ ᱠᱤ ᱛᱚᱨᱚᱯ ᱥᱮ ᱟᱵᱷᱤ ᱱᱤᱛ ᱫᱚ ᱵᱚᱞᱮ ᱡᱟᱦᱟᱱ ᱫᱚᱱᱰᱟᱛᱢᱚᱠ ᱠᱟᱨᱣᱟᱭ ᱵᱟᱝ ᱦᱩᱭᱩᱜ ᱠᱟᱱᱟ᱾ ᱢᱮᱱᱠᱷᱟᱱ ᱱᱚᱣᱟ ᱦᱚᱸ ᱠᱟᱱᱟ, ᱟᱨ ᱯᱤᱪᱷᱞᱮ ᱫᱤᱱ ᱦᱚᱸ ᱧᱮᱞ ᱞᱮᱫᱟᱞᱮ ᱦᱮᱢᱚᱱᱛ ᱥᱚᱨᱮᱱ ᱚᱱᱟ ᱞᱟᱹᱜᱤᱫ ᱠᱚᱢᱤᱴᱤ ᱜᱚᱴᱷᱚᱱ ᱠᱟᱫᱟᱭ᱾ ᱟᱨ ᱚᱫᱷᱤᱠᱟᱨᱤ ᱠᱚ ᱱᱤᱨᱫᱮᱥᱤᱛ ᱠᱟᱜ ᱠᱚᱣᱟ, ᱚᱫᱷᱤᱠᱟᱨᱤ ᱠᱚ ᱢᱮᱛᱟᱜ ᱠᱟᱜ ᱠᱚᱣᱟ ᱵᱚᱞᱮ ᱡᱮ ᱠᱷᱩᱸᱴᱤ ᱨᱮᱭᱟᱜ ᱨᱮ ᱛᱤᱱᱟᱹᱜ ᱨᱟᱡᱽᱫᱨᱳᱦᱚ ᱨᱮᱭᱟᱜ ᱢᱟᱢᱞᱟ 3000, ᱢᱤᱫ ᱵᱟᱨ ᱛᱟᱦᱮᱱ ᱠᱷᱟᱱ ᱚᱱᱟ ᱨᱮᱦᱚᱸ, ᱚᱱᱟ ᱨᱮ ᱢᱤᱫᱴᱮᱱ ᱱᱮᱢᱰ ᱮᱠᱤᱭᱩᱡᱽ ᱮ ᱛᱟᱦᱮᱸ ᱠᱟᱱᱟ ᱱᱩᱭ ᱯᱷᱟᱫᱟᱨ ᱥᱴᱮᱱ ᱥᱣᱟᱢᱤ᱾ ᱥᱴᱮᱱ ᱥᱣᱟᱢᱤ᱾ ᱤᱱᱟᱹ ᱥᱟᱶ ᱥᱟᱶᱛᱮ ᱟᱭᱢᱟ ᱢᱮᱱᱟᱜ ᱠᱚᱣᱟ, ᱢᱤᱫᱴᱮᱱ ᱥᱩᱨ ᱫᱤᱱ ᱜᱮᱠᱚ ᱵᱮᱞᱳᱥᱟ ᱠᱟᱪᱷᱟᱯ, ᱩᱱᱤ ᱠᱚ ᱜᱩᱡᱽᱨᱟᱴ ᱠᱷᱚᱱ ᱠᱚ ᱥᱟᱵ ᱟᱹᱜᱩ ᱠᱮᱫᱮᱭᱟ, ᱚᱱᱟ ᱨᱮᱱ ᱜᱮ ᱮᱠᱤᱭᱩᱡᱽ᱾ ᱤᱱᱟᱹ ᱠᱟᱛᱮ ᱟᱭᱢᱟ ᱩᱛᱟᱹᱨ ᱢᱮᱱᱟᱜ ᱠᱚᱣᱟ ᱡᱮ ᱱᱤᱛ ᱦᱚᱸ ᱯᱷᱟᱨᱟᱨ ᱜᱮ ᱢᱮᱱᱟᱜ ᱠᱚᱣᱟ᱾ ᱦᱟᱞᱟᱝᱠᱤ ᱥᱚᱨᱠᱟᱨᱮ ᱜᱷᱳᱥᱱᱟ ᱠᱮᱫᱟ ᱵᱚᱞᱮ ᱤᱧ ᱱᱚᱣᱟ ᱨᱮᱭᱟᱜ ᱠᱮᱥ ᱤᱧ ᱣᱟᱯᱟᱥ ᱤᱧ ᱦᱟᱛᱟᱣ ᱮᱫᱟ ᱭᱟ ᱣᱟᱯᱟᱥ ᱟᱹᱧ᱾ ᱢᱮᱱᱠᱷᱟᱱ ᱚᱱᱟ ᱠᱮᱥ ᱨᱮᱱ ᱮᱠᱤᱭᱩᱡᱽ ᱜᱮ ᱱᱤᱛ ᱦᱟᱹᱵᱤᱡ ᱵᱚᱞᱮ 2 ᱫᱚᱨᱡᱚᱱ ᱠᱷᱚᱱ ᱡᱟᱹᱥᱛᱤ ᱦᱚᱲ ᱯᱷᱟᱨᱟᱨ ᱜᱮ ᱢᱮᱱᱟᱜ ᱠᱚᱣᱟ᱾ ᱱᱤᱛ ᱦᱟᱹᱵᱤᱡ ᱢᱤᱥᱤᱝ᱾ ᱱᱤᱛ ᱦᱟᱹᱵᱤᱡ᱾ ᱟᱹᱰᱤ ᱢᱟᱨᱟᱝ ᱢᱤᱫᱴᱟᱝ ᱠᱟᱛᱷᱟ ᱡᱮ ᱡᱟᱦᱟᱸ ᱞᱮᱠᱟᱱ ᱚᱠᱛᱚ ᱨᱮ ᱠᱷᱩᱸᱴᱤ ᱨᱮ ᱚᱱᱟ 3000 ᱠᱷᱚᱱᱟᱜ ᱦᱚᱸ ᱡᱟᱹᱥᱛᱤ ᱦᱚᱲ ᱪᱮᱛᱟᱱ ᱨᱮ ᱱᱚᱣᱟ ᱨᱟᱡᱽᱫᱨᱳᱦᱚ ᱨᱮᱱᱟᱜ ᱠᱮᱥ ᱦᱩᱭ ᱞᱮᱱᱟ, ᱢᱮᱱᱠᱷᱟᱱ ᱦᱮᱢᱚᱱᱛ ᱥᱚᱨᱮᱱ ᱦᱮᱡ ᱛᱟᱭᱚᱢ ᱚᱱᱟ ᱥᱟᱱᱟᱢᱟᱜ ᱣᱟᱯᱟᱥᱮ ᱦᱟᱛᱟᱣ ᱞᱮᱫᱟ, ᱢᱮᱱᱫᱚ ᱨᱩᱣᱟᱹᱲ ᱦᱟᱛᱟᱣ ᱞᱮᱫᱟᱭ᱾ ᱢᱮᱱᱠᱷᱟᱱ ᱱᱤᱛ ᱦᱟᱹᱵᱤᱡ ᱚᱱᱟ ᱨᱮᱱ ᱡᱟᱦᱟᱸᱭ ᱮᱠᱤᱭᱩᱡᱽ ᱠᱚ ᱠᱟᱱᱟ ᱠᱚ, ᱢᱤᱥᱤᱝ ᱢᱮᱱᱟᱜ ᱠᱚᱣᱟ᱾ ᱟᱨ ᱢᱤᱫᱴᱟᱝ ᱱᱚᱰᱮ ᱢᱟᱨᱟᱝ ᱠᱟᱛᱷᱟ, ᱡᱟᱦᱟᱸ ᱟᱵᱚᱣᱟᱜ ᱯᱷᱟᱱᱰᱟᱢᱮᱱᱴᱟᱞ ᱨᱟᱭᱤᱴᱥ ᱨᱮᱱᱟᱜ ᱠᱟᱛᱷᱟ ᱦᱩᱭᱩᱜ ᱠᱟᱱ ᱛᱟᱦᱮᱸᱫ, ᱥᱟᱹᱨᱤᱜᱮ ᱛᱤᱦᱤᱧ ᱞᱮᱠᱟᱱ ᱫᱤᱱ ᱨᱮ ᱡᱟᱦᱟᱸ ᱡᱚᱛᱚ ᱠᱷᱚᱱ ᱢᱟᱨᱟᱝ ᱢᱤᱫᱴᱟᱝ ᱯᱷᱟᱱᱰᱟᱢᱮᱱᱴᱟᱞ ᱨᱟᱭᱤᱴᱥ ᱠᱟᱱ ᱛᱟᱵᱚᱱᱟ, ᱡᱮ ᱛᱤᱦᱤᱧ ᱞᱮᱠᱟᱱ ᱫᱤᱱ ᱨᱮ ᱢᱤᱫ ᱦᱚᱲ ᱨᱚᱲ ᱨᱮᱱᱟᱜ ᱢᱤᱫᱴᱟᱝ ᱥᱟᱫᱷᱤᱱᱚᱛᱟ ᱢᱮᱱᱟᱜ ᱛᱟᱭᱟ, ᱯᱷᱩᱨᱜᱟᱹᱞ ᱢᱮᱱᱟᱜ ᱛᱟᱭᱟ, ᱚᱱᱟ ᱦᱚᱸ ᱛᱤᱦᱤᱧ ᱟᱫᱚᱜ ᱠᱟᱱᱟ ᱦᱚᱸᱜᱼᱚ ᱱᱚᱣᱟ ᱨᱟᱡᱽᱫᱨᱳᱦᱚ ᱟᱹᱭᱤᱱ ᱠᱷᱟᱹᱛᱤᱨ ᱛᱮ᱾ ᱢᱮᱱᱠᱷᱟᱱ ᱟᱨᱦᱚᱸ ᱢᱤᱫᱴᱟᱝ ᱠᱩᱠᱞᱤ ᱤᱧ ᱥᱩᱨᱮᱱᱫᱨᱚ ᱫᱟᱥ ᱴᱷᱮᱱᱤᱧ ᱫᱚᱦᱚᱭᱟ ᱡᱮ ᱛᱤᱦᱤᱧ ᱞᱮᱠᱟᱱ ᱫᱤᱱ ᱨᱮ ᱱᱚᱜᱼᱚᱭ ᱨᱟᱡᱽᱫᱨᱳᱦᱚ ᱟᱹᱭᱤᱱ ᱡᱟᱦᱟᱸ ᱢᱮᱱᱟᱜ ᱟᱠᱟᱫᱟ, ᱢᱮᱱᱫᱚ ᱥᱮᱰᱤᱥᱚᱱ ᱞᱚ, ᱵᱷᱟᱨᱚᱛ ᱫᱤᱥᱚᱢ ᱵᱟᱫ ᱠᱟᱛᱮ ᱟᱨᱦᱚᱸ ᱚᱠᱟ ᱠᱚᱨᱮ ᱢᱮᱱᱟᱜ ᱟᱠᱟᱫᱟ? ᱥᱮ ᱱᱤᱛ ᱦᱟᱹᱵᱤᱡ ᱚᱠᱟ ᱚᱠᱟ ᱡᱟᱭᱜᱟ ᱠᱚᱨᱮ ᱱᱚᱜᱼᱚ ᱱᱚᱣᱟ ᱥᱮᱰᱤᱥᱚᱱ ᱞᱚ ᱢᱮᱱᱟᱜ ᱟᱠᱟᱫᱟ? ᱡᱚᱛᱚ ᱠᱷᱚᱱ ᱤᱱᱴᱟᱨᱮᱥᱴᱤᱝ ᱠᱟᱛᱷᱟ ᱱᱚᱣᱟ ᱠᱟᱱᱟ ᱡᱮ ᱱᱚᱣᱟ ᱠᱟᱹᱱᱩᱱ ᱟᱹᱜᱩ ᱣᱟᱞᱟ ᱵᱨᱤᱴᱤᱥ ᱜᱚᱵᱷᱚᱨᱱᱢᱮᱱᱴ, ᱪᱩᱸᱠᱤ ᱩᱱ ᱡᱚᱠᱷᱚᱡ ᱵᱨᱤᱴᱤᱥ ᱥᱚᱨᱠᱟᱨ ᱫᱚ ᱵᱟᱝ ᱛᱟᱦᱮᱸ ᱠᱟᱱᱟ, ᱵᱨᱤᱴᱤᱥ ᱨᱟᱡᱟ ᱛᱟᱦᱮᱸ ᱠᱟᱱᱟ, ᱮᱱᱛᱮ ᱮᱞᱤᱡᱟᱵᱮᱛᱷ, ᱦᱮᱸ, ᱚᱸᱰᱮᱱ ᱠᱷᱚᱱ ᱱᱚᱣᱟ ᱥᱟᱥᱤᱛᱚᱜ ᱠᱟᱱ ᱛᱟᱦᱮᱱᱟ, ᱵᱷᱟᱨᱚᱛ ᱫᱤᱥᱚᱢ ᱨᱮ ᱥᱟᱥᱚᱱ ᱦᱩᱭᱩᱜ ᱠᱟᱱ ᱛᱟᱦᱮᱱᱟ᱾ ᱟᱨ 1857 ᱠᱷᱚᱱ ᱞᱟᱦᱟ ᱫᱚ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱛᱟᱦᱮᱸ ᱠᱟᱱᱟ, ᱢᱮᱱᱠᱷᱟᱱ 1857 ᱨᱮᱭᱟᱜ ᱵᱤᱫᱽᱨᱳᱦᱚ ᱛᱟᱭᱚᱢ ᱱᱚᱣᱟ ᱫᱚ ᱵᱚᱞᱮ ᱵᱨᱤᱴᱮᱱ ᱨᱮᱱ ᱚᱸᱰᱮ ᱨᱮᱱ ᱨᱟᱡᱟ ᱴᱷᱮᱱ ᱱᱚᱣᱟ ᱨᱮᱭᱟᱜ ᱥᱚᱛᱛᱟ ᱪᱟᱞᱟᱣ ᱮᱱᱟ ᱟᱨ ᱤᱱᱟᱹ ᱠᱟᱛᱮ ᱩᱱᱤᱭᱟᱜ ᱜᱮ ᱥᱟᱥᱚᱱ ᱛᱟᱦᱮᱸ ᱠᱟᱱᱟ᱾ ᱡᱚᱛᱚ ᱠᱷᱚᱱ ᱢᱚᱡᱮᱫᱟᱨ ᱠᱟᱛᱷᱟ ᱫᱚ ᱠᱟᱱᱟ ᱠᱤ ᱚᱸᱰᱮ ᱜᱮ ᱱᱚᱣᱟ ᱠᱟᱹᱱᱩᱱ ᱫᱚ ᱪᱟᱵᱟᱭᱮᱱᱟ, ᱵᱨᱤᱴᱮᱱ ᱨᱮᱫᱚ ᱵᱟᱹᱱᱩᱜᱼᱟ᱾ ᱵᱟᱹᱱᱩᱜ ᱟᱠᱟᱫᱟ᱾ ᱦᱮᱸ, ᱟᱨ ᱵᱷᱟᱨᱚᱛ ᱟᱡᱟᱫ ᱠᱟᱛᱮ 75 ᱵᱚᱪᱷᱚᱨ ᱦᱩᱭᱱᱟ, ᱱᱤᱛ ᱦᱟᱹᱵᱤᱡ ᱱᱚᱣᱟ ᱵᱚᱱ ᱜᱚᱜ ᱞᱟᱦᱟᱭᱮᱫᱟ, ᱟᱵᱷᱤ ᱛᱟᱠ ᱦᱟᱢ ᱤᱥᱮ ᱰᱷᱳ ᱨᱟᱦᱮ ᱦᱮᱸ, ᱚᱱᱟ ᱢᱮᱱ ᱫᱟᱲᱮᱭᱟᱜᱼᱟ᱾ ᱵᱚᱞᱮ ᱱᱤᱛ ᱦᱚᱸ ᱟᱵᱚᱱ ᱥᱟᱜᱟᱲ ᱤᱫᱤᱭᱮᱫᱟ ᱱᱚᱣᱟ ᱜᱮ᱾ ᱱᱚᱣᱟ ᱤᱭᱟᱹ ᱛᱮᱜᱮ ᱥᱩᱯᱨᱤᱢ ᱠᱳᱨᱴ ᱫᱚ ᱱᱚᱣᱟ ᱠᱚᱢᱮᱱᱴ ᱮ ᱮᱢ ᱟᱠᱟᱫᱟ ᱡᱮ ᱡᱟᱵ ᱱᱩᱱᱟᱹᱜ ᱞᱮᱠᱟᱱ ᱥᱚᱝᱥᱳᱫᱷᱚᱱ ᱟᱨ ᱥᱩᱫᱷᱟᱨ ᱦᱩᱭᱩᱜ ᱠᱟᱱᱟ ᱠᱟᱹᱱᱩᱱ ᱨᱮ, ᱛᱚ ᱱᱚᱣᱟ ᱠᱟᱹᱱᱩᱱ ᱪᱮᱫᱟᱜ ᱪᱷᱩᱴᱟᱹᱣ ᱮᱱᱟ? ᱠᱭᱟ ᱱᱚᱣᱟ ᱯᱤᱪᱷᱮ ᱩᱱᱤᱭᱟᱜ ᱢᱮᱱ ᱡᱚᱝ ᱨᱮᱭᱟᱜ ᱢᱚᱠᱥᱚᱫ ᱱᱚᱣᱟ ᱦᱚᱸ ᱦᱩᱭ ᱫᱟᱲᱮᱭᱟᱜᱼᱟ ᱡᱮ ᱱᱚᱣᱟ ᱨᱮᱭᱟᱜ ᱨᱟᱡᱽᱱᱤᱛᱤᱠ ᱩᱯᱭᱳᱜᱽ ᱭᱟ ᱫᱩᱨᱩᱯᱭᱳᱜᱽ, ᱦᱮᱸ, ᱡᱮᱞᱮᱠᱟ ᱞᱟᱦᱟᱛᱮ ᱨᱮᱱ ᱥᱚᱨᱠᱟᱨ ᱠᱚ ᱤᱭᱟᱹᱭᱮᱫ ᱠᱟᱱ ᱛᱟᱦᱮᱱᱟ᱾ ᱦᱟᱞᱟᱝᱠᱤ 2019 ᱨᱮᱜᱮ ᱠᱚᱝᱜᱨᱮᱥ ᱫᱚ ᱱᱚᱣᱟᱭ ᱥᱯᱚᱥᱴ ᱠᱮᱫᱟ ᱵᱚᱞᱮ ᱤᱧᱟᱹᱜ ᱥᱚᱨᱠᱟᱨ ᱟᱜᱟᱨ ᱵᱮᱱᱟᱜ ᱠᱷᱟᱱ ᱛᱚᱵᱮ 124A ᱫᱚᱧ ᱪᱟᱵᱟᱭᱟ᱾ ᱟᱭᱟᱜ ᱜᱷᱳᱥᱱᱟ ᱯᱚᱛᱨᱚ ᱨᱮᱦᱚᱸ ᱟᱹᱜᱩ ᱠᱮᱫᱟ᱾ ᱢᱮᱱᱠᱷᱟᱱ ᱵᱤᱡᱮᱯᱤ ᱜᱚᱵᱷᱚᱨᱱᱢᱮᱱᱴ ᱫᱚ ᱱᱤᱛ ᱦᱟᱹᱵᱤᱡ ᱱᱚᱣᱟ ᱢᱟᱢᱞᱮ ᱨᱮ ᱡᱟᱦᱟᱱ ᱠᱞᱤᱭᱟᱨ ᱠᱟᱴ ᱳᱯᱤᱱᱤᱭᱚᱱ ᱵᱟᱭ ᱮᱢ ᱟᱠᱟᱱᱟ᱾ ᱪᱟᱦᱮ ᱠᱳᱨᱴ ᱨᱩᱢ ᱨᱮ ᱦᱩᱭᱩᱜ, ᱪᱟᱦᱮ ᱯᱟᱵᱽᱞᱤᱠ ᱯᱞᱮᱴᱯᱷᱚᱨᱢ ᱨᱮ ᱦᱩᱭᱩᱜ, ᱵᱟᱱᱟᱨ ᱡᱟᱭᱜᱟ ᱜᱮ ᱱᱤᱛ ᱦᱟᱹᱵᱤᱡ ᱱᱚᱣᱟ ᱤᱭᱟᱹᱛᱮ, ᱱᱚᱣᱟ ᱞᱟᱹᱜᱤᱫ ᱛᱮ ᱡᱟᱦᱟᱱ ᱤᱭᱟᱹ ᱵᱟᱝ ᱦᱩᱭ ᱠᱟᱱᱟ᱾ ᱟᱨ ᱤᱱᱟᱹ ᱥᱟᱶᱛᱮ ᱢᱤᱫᱴᱮᱱ ᱟᱨ ᱠᱟᱹᱱᱩᱱ ᱢᱮᱱᱟᱜᱼᱟ, ᱚᱠᱟ ᱨᱮᱭᱟᱜ ᱱᱤᱛ ᱥᱳᱥᱟᱞ ᱮᱠᱴᱤᱵᱷᱤᱥᱴ ᱛᱟᱞᱟᱨᱮ ᱭᱟ ᱵᱩᱫᱽᱫᱷᱤᱡᱤᱵᱤ ᱠᱚ ᱛᱟᱞᱟᱨᱮ, ᱩᱱᱠᱩ ᱛᱟᱞᱟᱨᱮ ᱟᱹᱰᱤ ᱡᱳᱨ ᱱᱚᱣᱟ ᱨᱮᱭᱟᱜ ᱰᱤᱢᱟᱱᱰ ᱦᱚᱸ ᱦᱩᱭᱩᱜ ᱠᱟᱱᱟ᱾ ᱟᱨ ᱱᱤᱛ ᱜᱮ ᱵᱟᱝ, ᱟᱹᱰᱤ ᱞᱟᱦᱟ ᱠᱷᱚᱱ ᱜᱮ ᱦᱩᱭᱩᱜ ᱠᱟᱱᱟ᱾ ᱚᱱᱟ ᱫᱚ ᱠᱟᱱᱟ UAPA, ᱭᱟᱱᱤ ᱱᱚᱣᱟ ᱫᱚᱵᱚᱱ ᱢᱮᱛᱟᱜᱼᱟ ᱟᱱᱞᱚᱯᱷᱩᱞ ᱮᱠᱴᱤᱵᱷᱤᱴᱤᱡᱽ ᱯᱨᱤᱵᱷᱮᱱᱥᱚᱱ ᱮᱠᱴ, ᱱᱚᱣᱟ ᱠᱚ ᱢᱮᱛᱟᱜᱼᱟ᱾ ᱱᱚᱣᱟ ᱫᱚ ᱵᱮᱱᱟᱣ ᱞᱮᱱᱟ 1967 ᱨᱮ, 1967 ᱨᱮ ᱵᱮᱱᱟᱣ ᱞᱮᱱᱟ᱾ ᱚᱱᱟ ᱦᱚᱸ ᱪᱟᱵᱟ ᱨᱮᱭᱟᱜ ᱱᱤᱛ ᱟᱹᱰᱤ ᱡᱳᱨ ᱫᱚᱨ, ᱪᱮᱫ ᱞᱮᱠᱟᱛᱮ ᱵᱚᱱ ᱩᱭᱦᱟᱹᱨᱟ, ᱯᱳᱴᱟ ᱦᱮᱡ ᱞᱮᱱᱟ, ᱯᱳᱴᱟ ᱦᱮᱡ ᱞᱮᱱᱟ, ᱯᱨᱤᱵᱷᱮᱱᱥᱚᱱ ᱚᱯᱷ ᱴᱮᱨᱚᱨᱤᱥᱴ ᱮᱠᱴᱤᱵᱷᱤᱴᱤᱡᱚᱢ, ᱚᱱᱠᱟ᱾ ᱦᱮᱸ, ᱟᱨ ᱚᱱᱟ ᱨᱮ, ᱦᱮᱸ, ᱢᱟᱱᱮ ᱵᱚᱞᱮ ᱡᱟᱦᱟᱸᱭ ᱦᱚᱲ ᱴᱷᱮᱱ ᱟᱜᱟᱨᱮᱢ ᱯᱤᱥᱛᱚᱞᱮᱢ ᱧᱟᱢ ᱠᱮᱫ, ᱭᱟ ᱡᱟᱦᱟᱸ ᱞᱮᱠᱟᱱ ᱱᱟᱠᱥᱟᱞᱤ ᱥᱟᱦᱤᱛᱭᱚ ᱭᱟ ᱟᱛᱚᱝᱠᱵᱟᱫᱤ ᱥᱮ ᱡᱩᱲᱟ ᱦᱩᱣᱟ ᱡᱟᱦᱟᱱ ᱞᱤᱝᱠ ᱠᱚ ᱧᱟᱢ ᱠᱮᱫ, ᱥᱤᱫᱷᱟ ᱩᱱᱨᱮ ᱯᱳᱴᱟ ᱰᱟᱞ ᱫᱚ᱾ ᱦᱟᱞᱟᱝᱠᱤ ᱯᱳᱴᱟ ᱫᱚ ᱱᱤᱛᱚᱜ ᱮᱠᱫᱚᱢ ᱥᱟᱭᱞᱮᱱᱴ ᱮᱱᱟ, ᱪᱟᱵᱟ ᱞᱮᱠᱟ᱾ ᱢᱮᱱᱠᱷᱟᱱ UAPA ᱨᱮᱭᱟᱜ ᱫᱷᱟᱨᱟ ᱱᱤᱛ ᱦᱚᱸ ᱮᱠᱡᱤᱥᱴᱚᱜ ᱠᱟᱱᱟ᱾ ᱟᱨ ᱚᱱᱟ ᱤᱭᱟᱹᱛᱮ 124A ᱢᱚᱛᱚ ᱜᱮ ᱵᱟᱝ, ᱱᱚᱣᱟ ᱥᱟᱶ ᱥᱟᱶᱛᱮ UAPA ᱟᱨ ᱚᱱᱟ UAPA ᱫᱚ ᱢᱟᱲᱟᱝ ᱨᱮᱫᱚ ᱛᱟᱦᱮᱸ ᱠᱟᱱᱟ ᱩᱥᱯᱟ, USPA᱾ USPA᱾ ᱟᱨ ᱱᱤᱛ ᱚᱱᱟ ᱫᱚ UAPA ᱮᱱᱟ᱾ ᱱᱚᱣᱟ ᱨᱮᱭᱟᱜ ᱪᱟᱵᱟ ᱨᱮᱭᱟᱜ ᱦᱚᱸ ᱠᱚ ᱰᱤᱢᱟᱱᱰ ᱠᱚ ᱮᱦᱚᱵ ᱠᱟᱫᱟ᱾ ᱟᱨ ᱦᱩᱭ ᱫᱟᱲᱮᱭᱟᱜᱼᱟ ᱠᱩᱪ ᱫᱤᱱ, ᱛᱤᱱ ᱡᱚᱠᱷᱚᱡ 124A ᱨᱮᱭᱟᱜ ᱥᱚᱝᱥᱳᱫᱷᱚᱱ ᱭᱟ ᱪᱟᱵᱟᱭ ᱨᱮᱭᱟᱜ ᱠᱟᱛᱷᱟ ᱦᱩᱭᱩᱜᱼᱟ ᱟᱫᱟᱞᱚᱛ ᱛᱟᱞᱟᱨᱮ, ᱛᱚ ᱦᱩᱭ ᱫᱟᱲᱮᱭᱟᱜᱼᱟ ᱚᱱᱟ ᱞᱮᱠᱟᱜᱮ UAPA ᱦᱚᱸ ᱪᱟᱵᱟᱭ ᱞᱟᱹᱜᱤᱫ ᱠᱚ ᱡᱟᱦᱟᱱᱟᱜ ᱠᱚ ᱟᱫᱟᱞᱚᱛᱤ ᱯᱨᱚᱠᱨᱤᱭᱟ ᱠᱮ ᱡᱟᱹᱨᱤᱭᱮ ᱜᱮ ᱚᱱᱟ ᱫᱚ ᱪᱟᱵᱟ ᱨᱮᱭᱟᱜ ᱠᱚ ᱭᱟ ᱥᱚᱝᱥᱳᱫᱷᱚᱱ ᱨᱮᱭᱟᱜ ᱠᱚ ᱢᱩᱦᱤᱢ ᱠᱚ ᱮᱦᱚᱵᱟ᱾ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, UAPA ᱟᱨ ᱱᱚᱣᱟ ᱥᱮᱰᱤᱥᱚᱱ ᱞᱚ ᱛᱟᱞᱟᱨᱮ ᱟᱹᱰᱤ ᱡᱟᱹᱥᱛᱤ ᱵᱷᱮᱜᱟᱨ ᱫᱚ ᱵᱟᱹᱱᱩᱜ ᱟᱠᱟᱫᱟ᱾ ᱟᱹᱰᱤ ᱡᱟᱹᱥᱛᱤ ᱵᱷᱮᱜᱟᱨ ᱫᱚ ᱵᱟᱹᱱᱩᱜ ᱟᱠᱟᱫᱟ, ᱯᱨᱟᱭ ᱢᱤᱫ ᱞᱮᱠᱟ ᱜᱮ ᱠᱟᱱᱟ᱾ ᱚᱱᱟ ᱦᱚᱛᱮᱡ ᱛᱮ ᱱᱚᱣᱟ ᱥᱮᱰᱤᱥᱚᱱ ᱞᱚ ᱥᱟᱶ ᱥᱟᱶᱛᱮ UAPA ᱦᱚᱸ ᱚᱪᱚᱜ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱦᱚᱸᱜᱼᱚᱭ ᱱᱚᱣᱟ ᱨᱟᱡᱽᱫᱨᱳᱦᱚ ᱟᱭᱤᱱ ᱡᱟᱦᱟᱸ ᱞᱮᱠᱟ ᱚᱪᱚᱜ ᱨᱮᱱᱟᱜ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱟᱵᱚᱣᱟᱜ ᱯᱷᱟᱱᱰᱟᱢᱮᱱᱴᱟᱞ ᱨᱟᱭᱤᱴᱥ ᱮ ᱪᱟᱵᱟᱭᱮᱫᱟ, ᱴᱷᱤᱠ ᱚᱱᱠᱟ ᱜᱮ ᱱᱚᱰᱮ ᱟᱨ ᱢᱤᱫᱴᱟᱝ ᱠᱩᱠᱞᱤ ᱦᱤᱡᱩᱜᱼᱟ, ᱯᱩᱞᱤᱥ ᱢᱮᱱᱩᱣᱟᱞ ᱨᱮᱱᱟᱜ ᱠᱟᱛᱷᱟ᱾ ᱯᱩᱞᱤᱥ ᱢᱮᱱᱩᱣᱟᱞ ᱦᱚᱸᱛᱚ ᱟᱵᱚᱣᱟᱜ ᱯᱷᱟᱱᱰᱟᱢᱮᱱᱴᱟᱞ ᱨᱟᱭᱤᱴᱥ ᱨᱮ ᱟᱹᱰᱤᱴᱟᱠ ᱟᱨᱠᱤ ᱟᱵᱚᱣᱟᱜ ᱦᱚᱠ ᱚᱫᱷᱤᱠᱟᱨ ᱮ ᱪᱟᱵᱟᱭᱮᱫᱟ᱾ ᱡᱚᱛᱚ ᱠᱷᱚᱱ ᱢᱟᱲᱟᱝ ᱨᱮ ᱱᱚᱣᱟ ᱵᱩᱡᱷᱟᱹᱣ ᱦᱩᱭᱩᱜᱼᱟ, ᱯᱩᱞᱤᱥᱟᱜ ᱯᱷᱟᱝᱥᱚᱱ ᱪᱮᱫ ᱠᱟᱱᱟ᱾ ᱯᱩᱞᱤᱥᱟᱜ ᱯᱷᱟᱝᱥᱚᱱ, ᱩᱱ ᱡᱚᱠᱷᱮᱡ ᱨᱮᱱ ᱯᱩᱞᱤᱥ ᱫᱚ ᱨᱟᱡᱟ ᱨᱮᱱ ᱯᱩᱞᱤᱥ ᱠᱚ ᱛᱟᱦᱮᱸ ᱠᱟᱱᱟ, ᱡᱚᱱᱛᱟ ᱨᱮᱱ, ᱯᱟᱵᱽᱞᱤᱠ ᱨᱮᱱ ᱯᱩᱞᱤᱥ ᱫᱚ ᱵᱟᱠᱚ ᱛᱟᱦᱮᱸ ᱠᱟᱱᱟ, ᱨᱟᱡᱟ ᱨᱮᱱ ᱯᱩᱞᱤᱥ ᱠᱚ ᱛᱟᱦᱮᱸ ᱠᱟᱱᱟ᱾ ᱟᱨ ᱯᱩᱞᱤᱥᱟᱜ ᱢᱮᱱ ᱯᱷᱟᱝᱥᱚᱱ ᱫᱚ ᱛᱟᱦᱮᱸ ᱠᱟᱱᱟ, ᱥᱮ ᱩᱱᱠᱩᱣᱟᱜ ᱢᱮᱱ ᱰᱤᱭᱩᱴᱤ ᱫᱚ ᱛᱟᱦᱮᱸ ᱠᱟᱱᱟ, ᱨᱟᱡᱟ ᱠᱟ ᱥᱟᱥᱚᱱ ᱵᱚᱨᱠᱟᱨᱟᱨ ᱫᱚᱦᱚᱭ ᱢᱮ᱾ ᱵᱚᱞᱮ ᱨᱟᱡᱟ ᱠᱷᱤᱞᱟᱯ ᱚᱠᱚᱭ ᱵᱟᱠᱚ ᱨᱚᱲ, ᱥᱮ ᱨᱟᱡᱟ ᱴᱷᱮᱱ ᱨᱟᱡᱽᱫᱨᱳᱦ ᱵᱟ ᱵᱤᱫᱽᱨᱳᱦ ᱵᱟᱠᱚ ᱵᱤᱫᱽᱨᱳᱦ᱾ ᱚᱱᱟ ᱵᱤᱫᱽᱨᱳᱦ ᱭᱟ ᱫᱟᱵᱟᱣ ᱞᱟᱹᱜᱤᱫ, ᱫᱚᱢᱚᱱ ᱞᱟᱹᱜᱤᱫ ᱜᱮ ᱯᱩᱞᱤᱥ ᱠᱚ ᱛᱟᱦᱮᱱ ᱠᱟᱱ ᱛᱟᱦᱮᱱᱟ᱾ ᱢᱮᱱᱠᱷᱟᱱ ᱱᱤᱛ ᱫᱚ ᱯᱩᱞᱤᱥ ᱨᱮᱭᱟᱜ ᱯᱚᱨᱤᱵᱷᱟᱥᱟ ᱜᱮ ᱵᱚᱫᱚᱞ ᱮᱱᱟ᱾ ᱯᱩᱞᱤᱥ ᱨᱮᱭᱟᱜ ᱯᱚᱨᱤᱵᱷᱟᱥᱟ ᱫᱚ ᱱᱤᱛ ᱦᱩᱭᱱᱟ ᱯ ᱥᱮ, ᱯᱩ ᱥᱮ ᱫᱚ ᱦᱩᱭᱱᱟ ᱯᱩᱨᱩᱥᱟᱨᱛᱷ, ᱟᱨ ᱞᱤ ᱥᱮ ᱦᱩᱭᱱᱟ, ᱢᱟᱱᱮ ᱞᱚ ᱥᱮ ᱦᱩᱭᱱᱟ ᱞᱤᱯᱥᱟ ᱨᱟᱦᱤᱛ, ᱢᱚᱛᱞᱚᱵ ᱩᱱᱤ ᱫᱚ ᱡᱟᱦᱟᱱ ᱞᱟᱞᱚᱪ ᱨᱮᱫᱚ ᱵᱟᱭ ᱯᱟᱲᱟᱜᱼᱟ, ᱢᱟᱱᱮ ᱱᱤᱥᱣᱟᱨᱛᱷ ᱮ ᱛᱟᱦᱮᱱᱟ᱾ ᱟᱨ ᱥᱚ ᱛᱮ ᱦᱩᱭᱱᱟ ᱥᱚᱦᱭᱳᱜᱤ᱾ ᱚᱱᱟ ᱢᱤᱞᱟᱹᱣ ᱠᱟᱛᱮ ᱠᱚ ᱵᱮᱱᱟᱣ ᱠᱟᱫᱟ, ᱚᱱᱟ ᱯᱩᱞᱤᱥ ᱨᱮᱭᱟᱜ ᱰᱮᱯᱷᱤᱱᱮᱥᱚᱱ ᱠᱚ ᱵᱮᱱᱟᱣ ᱠᱟᱫᱟ ᱡᱮ ᱯᱩᱞᱤᱥ ᱯᱩᱨᱩᱥᱟᱨᱛᱷ ᱢᱚᱛᱞᱚᱵ ᱮᱠᱫᱚᱢ ᱟᱯᱱᱮ ᱫᱚᱢᱫᱟᱨ, ᱛᱟᱠᱚᱛᱣᱚᱨ, ᱚᱱᱟ ᱞᱮᱠᱟ ᱯᱩᱨᱩᱥᱟᱨᱛᱷ ᱢᱚᱛᱞᱚᱵ, ᱦᱮᱸ, ᱵᱚᱞᱮ ᱩᱱᱤᱭᱟᱜ ᱠᱚᱱᱥᱮᱱᱴᱨᱮᱥᱚᱱ ᱵᱟᱝ ᱵᱷᱚᱝᱜᱚᱜᱼᱟ ᱦᱟᱱᱛᱮ ᱱᱟᱛᱮ ᱠᱷᱚᱱ᱾ ᱞᱤᱯᱥᱟ ᱨᱟᱦᱤᱛ ᱵᱚᱞᱮ ᱠᱳᱭ ᱞᱳᱵᱷ ᱞᱟᱞᱚᱪ ᱵᱟᱹᱱᱩᱜ ᱛᱟᱭᱟ, ᱱᱤᱥᱣᱟᱨᱛᱷ ᱵᱷᱟᱣ ᱨᱮ ᱩᱱᱤ ᱫᱚ ᱠᱟᱹᱢᱤ ᱠᱟᱱᱟ᱾ ᱟᱨ ᱥᱚᱦᱭᱳᱜᱤ ᱵᱚᱞᱮ ᱟᱢ ᱜᱚᱲᱚᱣᱟᱢ᱾ ᱛᱚ ᱯᱩᱞᱤᱥ ᱨᱮᱭᱟᱜ ᱰᱮᱯᱷᱤᱱᱮᱥᱚᱱ ᱪᱮᱧᱡᱽ ᱮᱱᱟ, ᱢᱮᱱᱠᱷᱟᱱ ᱯᱩᱞᱤᱥ ᱚᱠᱟ ᱠᱟᱹᱱᱩᱱ ᱠᱮ ᱛᱟᱦᱟᱛ ᱮ ᱠᱟᱹᱢᱤᱭᱮᱫ ᱠᱟᱱ, ᱚᱱᱟ, ᱭᱟᱱᱤ IPC, CrPC ᱨᱮᱭᱟᱜ ᱵᱚᱱ ᱜᱟᱞᱢᱟᱨᱟᱣᱮᱫ ᱠᱟᱱ, ᱚᱱᱟ ᱢᱟ ᱢᱟᱨᱮ ᱜᱮ ᱛᱟᱦᱮᱸᱭᱮᱱᱟ᱾ ᱛᱚ ᱚᱱᱟ ᱵᱚᱫᱚᱞ ᱨᱮᱭᱟᱜ ᱦᱚᱸ ᱫᱚᱨᱠᱟᱨ ᱛᱟᱦᱮᱸ ᱠᱟᱱᱟ ᱡᱮ ᱯᱩᱞᱤᱥ ᱢᱮᱱᱩᱣᱟᱞ ᱪᱮᱫ ᱞᱮᱠᱟᱛᱮ, कहाँ वो डंडा उठा सकता है, कहाँ वो आपको बिना वारंट का ᱵᱚᱞᱮ ᱟᱨᱮᱥᱴ ᱫᱟᱲᱮᱭᱟᱢᱟᱭ, ᱪᱮᱫ ᱞᱮᱠᱟ, ᱟᱨ ᱟᱢᱟᱜ ᱯᱩᱞᱤᱥ ᱠᱟᱥᱴᱚᱰᱤ ᱨᱮ ᱪᱮᱫ ᱟᱢᱟᱜ ᱚᱫᱷᱤᱠᱟᱨ ᱢᱮᱱᱟᱜᱼᱟ, ᱚᱱᱟ ᱠᱚ ᱚᱫᱷᱤᱠᱟᱨ ᱨᱮᱭᱟᱜ ᱡᱤᱠᱨ ᱵᱟᱹᱱᱩᱜᱼᱟ᱾ ᱡᱤᱠᱨ ᱢᱮᱱᱟᱜ ᱠᱷᱟᱱ ᱤᱢᱯᱞᱤᱢᱮᱱᱴ ᱵᱟᱹᱱᱩᱜᱼᱟ᱾ ᱡᱮᱞ ᱢᱮᱱᱩᱣᱟᱞ ᱥᱮᱫ ᱵᱚᱱ ᱪᱟᱞᱟᱜᱼᱟ᱾ ᱡᱮᱞ ᱢᱮᱱᱩᱣᱟᱞ ᱦᱚᱸ ᱩᱱ ᱡᱚᱠᱷᱚᱡ ᱜᱮ ᱵᱮᱱᱟᱣ ᱞᱮᱱᱟ᱾ ᱩᱱ ᱡᱚᱠᱷᱚᱡ ᱟᱡᱟᱫᱤ ᱠᱷᱚᱱ ᱞᱟᱦᱟ ᱡᱮᱞ ᱫᱚ ᱛᱟᱦᱮᱸ ᱠᱟᱱᱟ ᱭᱟᱛᱱᱟ ᱜᱨᱤᱦ᱾ ᱡᱟᱦᱟᱸᱭ ᱚᱠᱚᱭ ᱨᱟᱡᱽᱫᱨᱳᱦ ᱭᱟ ᱨᱟᱡᱟ ᱭᱟ ᱥᱟᱥᱚᱱ ᱠᱮ ᱠᱷᱤᱞᱟᱯ ᱡᱟᱦᱟᱱᱟᱜ ᱟᱣᱟᱡᱽ ᱩᱴᱷᱟᱹᱣᱮᱫ ᱠᱟᱱ ᱛᱟᱦᱮᱱᱟ, ᱩᱱᱤ ᱫᱚᱠᱚ ᱡᱮᱞ ᱨᱮᱠᱚ ᱵᱚᱱᱫ ᱠᱟᱭ ᱠᱟᱱ ᱛᱟᱦᱮᱱᱟ, ᱚᱸᱰᱮ ᱠᱚ ᱥᱟᱱᱛᱟᱣ ᱤᱫᱤ ᱠᱟᱱ ᱛᱟᱦᱮᱱᱟ᱾ ᱵᱚᱞᱮ ᱡᱮᱢᱚᱱ ᱩᱱᱤ ᱧᱮᱞᱛᱮ ᱮᱴᱟᱜ ᱦᱚᱲ ᱵᱤᱫᱽᱨᱳᱦ ᱵᱟᱠᱚ ᱵᱤᱫᱽᱨᱳᱦ᱾ ᱤᱱᱟᱹ ᱛᱟᱭᱚᱢ ᱟᱡᱟᱫᱤ ᱠᱮ ᱵᱟᱫ ᱡᱮᱞ ᱨᱮᱭᱟᱜ ᱯᱚᱨᱤᱵᱷᱟᱥᱟ ᱦᱚᱸ ᱵᱚᱫᱚᱞ ᱮᱱᱟ᱾ ᱡᱮᱞ ᱫᱚ ᱭᱟᱛᱱᱟ ᱜᱨᱤᱦ ᱠᱮ ᱡᱟᱭᱜᱟ ᱦᱩᱭᱱᱟ ᱥᱩᱫᱷᱟᱨ ᱜᱨᱤᱦ᱾ ᱵᱚᱞᱮ ᱟᱯᱨᱟᱫᱷᱤ ᱱᱚᱰᱮ ᱟᱹᱜᱩ ᱠᱚ, ᱡᱮᱞ ᱨᱮᱠᱚ ᱛᱟᱦᱮᱱᱟ ᱟᱨ ᱠᱚ ᱥᱩᱫᱷᱟᱹᱨᱚᱜᱼᱟ᱾ ᱟᱠᱚᱣᱟᱜ ᱚᱠᱟ ᱜᱟᱹᱞᱛᱤ ᱠᱟᱱᱟ ᱥᱮ ᱟᱠᱚᱣᱟᱜ ᱯᱟᱯ ᱢᱮᱱᱟᱜᱼᱟ, ᱚᱱᱟ ᱨᱮᱭᱟᱜ ᱠᱚ ᱯᱨᱟᱥᱪᱤᱛᱟ᱾ ᱟᱨ ᱤᱱᱟᱹ ᱛᱟᱭᱚᱢ ᱛᱤᱨᱮ ᱩᱱᱠᱩ ᱟᱨᱦᱚᱸ ᱡᱮᱞ ᱠᱷᱚᱱ ᱩᱰᱩᱠ ᱠᱟᱛᱮ ᱥᱚᱢᱟᱡᱽ ᱨᱮᱠᱚ ᱪᱟᱞᱟᱜᱼᱟ, ᱛᱚ ᱵᱷᱟᱹᱜᱤ ᱦᱚᱲ ᱞᱮᱠᱟ ᱠᱚ ᱛᱟᱦᱮᱱᱟ᱾ ᱟᱨ ᱤᱱᱟᱹ ᱠᱟᱛᱮ ᱚᱠᱟ ᱠᱚ ᱠᱟᱹᱭ ᱠᱟᱜ ᱠᱚ, ᱚᱱᱟ ᱠᱚ ᱵᱟᱠᱚ ᱠᱟᱹᱭ ᱫᱚᱦᱲᱟᱭᱟ᱾ ᱡᱮᱞ ᱢᱮᱱᱩᱣᱟᱞ ᱦᱚᱸ ᱚᱱᱟ ᱢᱟᱨᱮ ᱯᱮᱴᱟᱨᱱ ᱨᱮᱜᱮ ᱢᱮᱱᱟᱜᱼᱟ, ᱯᱩᱞᱤᱥ ᱢᱮᱱᱩᱣᱟᱞ ᱦᱚᱸ ᱚᱱᱟ ᱯᱮᱴᱟᱨᱱ ᱨᱮᱜᱮ ᱢᱮᱱᱟᱜᱼᱟ᱾ ᱦᱟᱞᱟᱸᱠᱤ ᱟᱞᱟᱜᱽ ᱟᱞᱟᱜᱽ ᱥᱴᱮᱴ ᱨᱮᱭᱟᱜ ᱯᱩᱞᱤᱥ ᱢᱮᱱᱩᱣᱟᱞ ᱡᱩᱫᱟᱹ ᱡᱩᱫᱟᱹ ᱜᱮᱭᱟ, ᱥᱮᱱᱴᱨᱟᱞ ᱯᱩᱞᱤᱥ ᱨᱮᱭᱟᱜ ᱦᱚᱸ ᱟᱞᱟᱜᱽ ᱡᱩᱫᱟᱹ ᱜᱮᱭᱟ, ᱢᱮᱱᱠᱷᱟᱱ ᱱᱚᱣᱟ ᱠᱚ ᱨᱮᱭᱟᱜ ᱦᱚᱸ ᱟᱹᱰᱤ ᱚᱠᱛᱚ, ᱡᱟᱵ ᱛᱤᱱ ᱡᱚᱠᱷᱮᱡ ᱢᱟᱱᱚᱵᱟᱫᱷᱤᱠᱟᱨ ᱦᱟᱱᱚᱱ ᱨᱮᱭᱟᱜ ᱢᱟᱢᱞᱟ ᱦᱤᱡᱩᱜ ᱠᱟᱱᱟ, ᱩᱱ ᱚᱠᱛᱮ ᱱᱚᱣᱟ ᱨᱮᱭᱟᱜ ᱫᱚᱨᱠᱟᱨ ᱵᱟᱰᱟᱭᱚᱜ ᱠᱟᱱᱟ ᱥᱮ ᱟᱲᱟᱝ ᱩᱴᱷᱟᱹᱜ ᱠᱟᱱᱟ ᱡᱮ ᱱᱚᱣᱟ ᱠᱚ ᱨᱮᱭᱟᱜ ᱦᱚᱸ ᱯᱚᱨᱤᱵᱚᱨᱛᱚᱱ ᱨᱮᱭᱟᱜ ᱫᱚᱨᱠᱟᱨ ᱢᱮᱱᱟᱜᱼᱟ᱾ ᱫᱚᱨᱠᱟᱨ ᱢᱮᱱᱟᱜᱼᱟ᱾ ᱛᱤᱦᱤᱧ ᱞᱮᱠᱟᱱ ᱫᱤᱱ ᱨᱮ ᱥᱟᱹᱨᱤᱜᱮ ᱟᱵᱚ ᱡᱩᱫᱤ ᱵᱚᱱ ᱠᱚᱭᱚᱜᱟ ᱡᱮ ᱟᱭᱢᱟ ᱠᱤᱪᱷᱩ ᱜᱮ ᱵᱚᱫᱚᱞᱚᱜ ᱨᱮᱱᱟᱜ ᱚᱠᱛᱚ ᱦᱩᱭ ᱠᱟᱱᱟ ᱥᱮ ᱵᱚᱫᱚᱞ ᱞᱟᱹᱠᱛᱤ ᱠᱟᱱᱟ, ᱪᱮᱫᱟᱜ ᱥᱮ ᱠᱤᱪᱷᱩ ᱠᱤᱪᱷᱩ ᱡᱤᱱᱤᱥ ᱥᱮ ᱫᱩᱨᱤᱵᱽ ᱡᱟᱦᱟᱸ ᱠᱚᱫᱚ ᱵᱨᱤᱴᱤᱥ ᱟᱢᱚᱞ ᱨᱮ ᱵᱮᱱᱟᱣ ᱟᱠᱟᱱᱟ, ᱩᱱᱠᱩᱣᱟᱜ ᱥᱩᱵᱤᱫᱷᱟ ᱞᱮᱠᱟᱛᱮ ᱠᱚ ᱵᱮᱱᱟᱣ ᱟᱠᱟᱫᱟ᱾ ᱟᱨ ᱱᱟᱦᱟᱜ ᱚᱠᱛᱚ ᱨᱮ ᱟᱵᱚ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱱᱚᱣᱟ ᱯᱷᱩᱨᱜᱟᱹᱞ ᱛᱟᱭᱚᱢ ᱠᱤᱪᱷᱩ ᱵᱚᱫᱚᱞ ᱫᱚ ᱞᱟᱹᱠᱛᱤ ᱠᱟᱱᱟ᱾ ᱟᱭᱢᱟ ᱟᱹᱭᱤᱱ ᱵᱚᱫᱚᱞ ᱟᱠᱟᱱᱟ, ᱟᱭᱢᱟ ᱟᱹᱨᱩ ᱯᱷᱮᱨᱟᱣ ᱟᱠᱟᱱᱟ᱾ ᱛᱚ ᱱᱤᱛ ᱱᱚᱣᱟ ᱠᱚᱦᱚᱸ ᱞᱟᱹᱠᱛᱤᱜ ᱠᱟᱱᱟ ᱵᱚᱫᱚᱞ ᱨᱮᱱᱟᱜ, ᱚᱠᱛᱚ ᱦᱩᱭ ᱟᱠᱟᱱᱟ ᱵᱚᱫᱚᱞ ᱨᱮᱱᱟᱜ᱾ ᱥᱟᱶᱛᱮ ᱛᱤᱦᱤᱧ ᱞᱮᱠᱟᱱ ᱫᱤᱱ ᱨᱮ ᱱᱟᱣᱟ ᱠᱟᱨᱛᱮ ᱵᱷᱟᱨᱚᱛ ᱫᱤᱥᱚᱢ ᱛᱮᱭᱟᱨ ᱨᱮ ᱱᱚᱝᱠᱟᱱ ᱟᱹᱭᱤᱱ ᱟᱨᱦᱚᱸ ᱱᱟᱯᱟᱭ ᱥᱟᱺᱦᱤᱡ ᱵᱮᱱᱟᱣ ᱨᱮᱱᱟᱜ᱾ ᱢᱮᱱᱠᱷᱟᱱ ᱪᱚᱞᱚ, ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ, ᱟᱨ ᱚᱱᱟ ᱞᱟᱦᱟᱨᱮ ᱱᱚᱰᱮ ᱟᱵᱚ ᱴᱷᱮᱱ ᱯᱮᱲᱟ ᱞᱮᱠᱟᱛᱮ ᱥᱮᱴᱮᱨ ᱞᱮᱱ ᱥᱤᱱᱤᱭᱟᱨ ᱡᱟᱨᱱᱟᱞᱤᱥᱴ ᱢᱟᱱᱚᱛᱟᱱ ᱥᱩᱨᱮᱱᱫᱨᱚ ᱥᱚᱨᱮᱱ ᱜᱚᱢᱠᱮ, ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱟᱭᱢᱟ ᱥᱟᱨᱦᱟᱣ᱾ ᱟᱨ ᱱᱚᱝᱠᱟ ᱜᱮ ᱟᱵᱚᱣᱟᱜ ᱜᱟᱞᱢᱟᱨᱟᱣ ᱫᱤᱱᱟᱹᱢ ᱜᱮ ᱛᱚᱸᱜᱮ ᱛᱟᱦᱮᱱᱟ᱾ ᱟᱨ ᱱᱤᱛᱚᱜ ᱫᱚ ᱚᱠᱛᱚ ᱦᱩᱭ ᱠᱟᱱᱟ ᱵᱤᱫᱟᱹᱭ ᱨᱮᱱᱟᱜ, ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱟᱯᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾